ᱱᱤᱡᱮ ᱫᱣᱟᱨᱟ ᱛᱮᱢᱟ ᱵᱟᱭ ᱜᱟᱱᱚᱜᱼᱟ, ᱵᱟᱠᱷᱟᱱ ᱥᱟᱹᱫᱷᱩ ᱢᱟᱛᱮ ᱧᱩᱛᱩᱢ ᱜᱮ, ᱥᱟᱹᱫᱷᱩ ᱵᱟᱵᱟᱡᱤ ᱠᱚ ᱢᱤᱛᱟᱹᱧᱟ᱾ ᱟᱫᱚ ᱚᱠᱚᱭ ᱢᱮᱱ ᱠᱮᱫ ᱞᱮᱠᱟ, ᱡᱷᱟᱹᱨᱤ ᱢᱚᱱᱛᱚᱨᱤᱧ ᱵᱟᱰᱟᱭ ᱨᱮᱥᱮ ᱫᱚ ᱠᱟᱹᱨᱤ ᱱᱟᱜᱤᱱ ᱵᱤᱱ ᱫᱩᱧ ᱮᱱᱮᱡ ᱜᱮᱭᱟ᱾ ᱟᱨ ᱪᱮᱫ ᱞᱮᱠᱟ ᱜᱚᱭᱚ ᱜᱚᱢᱠᱮ? ᱜᱚᱭᱚ ᱥᱤᱝ ᱥᱟᱸᱰᱮ ᱥᱟᱢᱟᱱ ᱵᱤᱫ ᱫᱷᱤᱨᱤ ᱡᱚᱲᱟ ᱴᱟᱢᱟᱠ᱾ ᱟᱨ ᱵᱚᱞ ᱮᱱᱮᱡ ᱮᱱᱮᱡ ᱛᱮ ᱛᱟᱵᱚᱱ ᱡᱚᱦᱟ ᱠᱚ ᱟᱹᱰᱤ ᱵᱟᱝ ᱴᱷᱤᱠ ᱪᱚᱠᱲᱮ ᱪᱟᱵᱟ ᱤᱫᱤ ᱜᱚᱫ ᱟᱠᱟᱱᱟ᱾ ᱱᱚᱝᱠᱟ ᱛᱮᱫᱚ ᱛᱟᱭᱱᱚᱢ ᱫᱤᱱ ᱫᱚ ᱠᱩᱲᱤ ᱠᱚ ᱵᱟᱠᱚ ᱠᱩᱥᱤᱭᱟᱹᱧᱟ, ᱵᱟᱹᱦᱩ ᱠᱚ ᱧᱟᱢ ᱢᱩᱥᱠᱤᱞ ᱜᱚᱫᱚᱜᱼᱟ ᱪᱮ ᱵᱚᱠᱚᱧ᱾ ᱚᱱᱟ ᱤᱭᱟᱹᱛᱮ ᱢᱮᱛᱟ ᱠᱚᱣᱟ, ᱢᱟᱲᱟᱝ ᱨᱮ ᱧᱟᱢ ᱠᱚ᱾ ᱢᱟᱲᱟᱝ ᱨᱮ᱾ ᱪᱮᱫ ᱞᱮᱠᱟ? हे प्रभु, हाँ। हे हरिराम, ये क्या हुआ? हाँ। ᱥᱟᱱᱟᱢ ᱠᱚᱜᱮ ᱡᱚᱦᱟᱨ ᱜᱮ ᱛᱟᱵᱚᱱ, ᱟᱛᱮᱭᱟᱜ ᱵᱷᱤᱰᱤᱭᱳ ᱡᱚᱛᱚ ᱠᱚ ᱟᱨᱦᱚᱸ ᱥᱟᱹᱜᱩᱱ ᱫᱟᱨᱟᱢ᱾ ᱟᱨ ᱟᱹᱰᱤ ᱥᱟᱺᱜᱤᱧ ᱫᱤᱥᱚᱢ ᱦᱮᱡ ᱦᱩᱭ ᱠᱟᱱᱟ ᱛᱟᱵᱚᱱ, ᱥᱩᱱᱫᱚᱨᱵᱚᱱ ᱰᱤᱥᱴᱨᱤᱠᱴ᱾ ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱠᱚᱯᱚᱱᱰᱚ᱾ ᱟᱨ ᱦᱟᱛᱟ ᱠᱷᱚᱱᱟᱜ ᱞᱮ ᱚᱰᱚᱠ ᱮᱱᱟ ᱧᱤᱫᱟᱹ 2 ᱵᱟᱡᱮ ᱞᱮᱠᱟ ᱚᱰᱚᱠ ᱮᱱᱟᱞᱮ᱾ ᱟᱨ ᱱᱤᱛᱚᱜ ᱫᱚ ᱱᱟᱦᱟᱜ ᱴᱟᱭᱤᱢ ᱛᱟᱨᱟᱥᱤᱧ 3 ᱵᱟᱡᱮ ᱞᱮᱠᱟ ᱥᱟᱰᱮ ᱠᱟᱱᱟ ᱛᱟᱵᱚᱱ᱾ ᱟᱫᱚ ᱱᱚᱰᱮ ᱠᱚᱯᱚᱱᱰᱚ ᱥᱮᱴᱮᱨ ᱠᱟᱛᱮᱫ ᱛᱟᱵᱚᱱ ᱢᱤᱫ ᱫᱷᱟᱣ ᱫᱚ ᱱᱟᱦᱟᱜ ᱞᱮ ᱮᱱᱮᱡ ᱟᱠᱟᱫᱼᱟ, ᱫᱟᱲᱮ ᱠᱟᱱᱟᱞᱮ ᱯᱷᱟᱥᱴ ᱨᱟᱣᱩᱱᱰ ᱫᱚ᱾ ᱟᱨ ᱱᱤᱛᱚᱜ ᱱᱟᱦᱟᱜ ᱠᱣᱟᱴᱟᱨ ᱯᱷᱟᱭᱱᱟᱞ ᱢᱮᱱᱟᱜᱼᱟ᱾ ᱟᱨ ᱱᱤᱛᱚᱜ ᱫᱟᱲᱮ ᱞᱮᱱᱠᱷᱟᱱ ᱫᱚ ᱛᱮᱦᱮᱧ ᱱᱚᱰᱮ ᱦᱚᱸ ᱯᱷᱟᱭᱱᱟᱞ ᱵᱟᱹᱪᱩᱜᱼᱟ ᱛᱟᱵᱚᱱ, ᱱᱚᱰᱮ ᱥᱮᱢᱤ ᱯᱷᱟᱭᱱᱟᱞ ᱢᱟᱱᱮ ᱠᱣᱟᱴᱟᱨ ᱫᱷᱟᱹᱵᱤᱡ ᱜᱮᱠᱚ ᱮᱱᱮᱡ ᱠᱟᱠᱚᱣᱟ᱾ ᱟᱨ ᱥᱮᱢᱤ ᱯᱷᱟᱭᱱᱟᱞ ᱠᱚᱫᱚ ᱜᱟᱯᱟ ᱱᱟᱦᱟᱜ ᱯᱷᱟᱭᱱᱟᱞ ᱢᱟᱦᱟ ᱫᱤᱱ ᱠᱟᱱᱟ᱾ ᱟᱫᱚ ᱛᱮᱦᱮᱧᱟᱜ ᱱᱤᱛᱚᱜ ᱥᱮᱠᱮᱱᱰ ᱢᱮᱪ ᱪᱮᱫ ᱞᱮᱠᱟᱜ ᱠᱟᱱᱟ ᱚᱱᱟ ᱫᱚ ᱱᱟᱦᱟᱜ ᱚᱠᱛᱚ ᱜᱮ ᱞᱟᱹᱭᱟ ᱛᱟᱵᱚᱱ᱾ ᱟᱨ ᱟᱹᱰᱤ ᱥᱟᱺᱜᱤᱧ ᱛᱮᱦᱮᱧ ᱥᱚᱯᱷᱚᱨ ᱦᱩᱭᱱᱟ, ᱧᱤᱫᱟᱹ ᱧᱩᱛ ᱧᱩᱛ ᱛᱮ ᱵᱮᱨᱮᱫ ᱠᱟᱛᱮ ᱢᱮᱫ ᱠᱚ ᱰᱷᱩᱨᱩ ᱰᱷᱩᱨᱩ ᱜᱮ ᱧᱮᱞᱚᱜ ᱠᱟᱱᱟ, ᱧᱤᱫᱟᱹ ᱵᱮᱥ ᱴᱷᱤᱠ ᱡᱟᱹᱯᱤᱫ ᱵᱟᱝ ᱛᱟᱵᱚᱱ᱾ ᱟᱨ ᱟᱹᱰᱤ ᱚᱱᱟ ᱥᱩᱠᱨᱤ ᱠᱩᱰᱩ ᱞᱮᱠᱟ ᱧᱮᱞ ᱪᱟᱵᱟᱭᱮᱱᱟ᱾ ᱟᱫᱚ ᱠᱚᱲᱟ ᱠᱚᱦᱚᱸ ᱱᱤᱛᱚᱜ ᱠᱚ ᱜᱤᱛᱤᱡ ᱟᱠᱟᱱ ᱜᱮᱭᱟ, ᱧᱤᱫᱟᱹ ᱛᱟᱠᱚ ᱩᱸᱫᱤ ᱵᱟᱭ ᱪᱟᱵᱟ ᱟᱠᱟᱱᱟ᱾ ᱠᱤᱥᱟᱱ ᱫᱟ, ᱠᱮᱥᱟ? ᱟᱡ ᱨᱟᱛ ᱱᱤᱸᱫ ᱱᱟᱦᱤᱸ ᱠᱷᱟᱛᱚᱢ ᱦᱩᱣᱟ ᱦᱟᱭ᱾ ᱟᱪᱪᱷᱟ, ᱟᱨ ᱢᱤᱫᱴᱟᱝ ᱵᱚᱱ ᱧᱮᱞ ᱧᱚᱜ ᱜᱮᱭᱟ, ᱯᱩᱨᱟᱹ ᱡᱟᱹᱯᱤᱫ ᱟᱠᱟᱱ, ᱱᱩᱭ ᱫᱚ ᱯᱩᱨᱟᱹ ᱠᱩᱠᱢᱩ ᱠᱚ ᱧᱮᱞᱮᱫᱼᱟ ᱯᱟᱞᱮ᱾ ᱢᱚᱱᱳᱡᱽ ᱫᱟ, ᱵᱩᱞ ᱠᱟᱛᱮᱢ ᱡᱟᱹᱯᱤᱫ ᱟᱠᱟᱫᱼᱟ? ᱦᱚᱞᱟ ᱟᱹᱭᱩᱵ ᱰᱟᱱᱥ ᱠᱮᱜᱼᱟ ᱥᱮ, ᱧᱤᱫᱟᱹ? ᱟᱪᱪᱷᱟ᱾ ᱩᱸᱫᱤ ᱵᱟᱭ ᱪᱟᱵᱟᱜ ᱠᱟᱱ ᱜᱮᱭᱟ? ᱵᱟᱝ ᱪᱟᱵᱟ ᱟᱠᱟᱱᱟ᱾ ᱟᱨ ᱧᱤᱫᱟᱹ 2 ᱵᱟᱡᱮ ᱵᱮᱨᱮᱫ ᱫᱚ᱾ ᱟᱫᱚ ᱫᱮᱞᱟ ᱵᱮᱨᱮᱫ ᱢᱮ᱾ ᱱᱤᱛᱚᱜ ᱛᱟᱵᱚᱱ ᱢᱮᱪ ᱦᱟᱯ ᱴᱟᱭᱤᱢ ᱮᱱᱟ᱾ ᱟᱨ ᱛᱮᱦᱮᱧᱟᱜ ᱯᱷᱟᱥᱴ ᱢᱮᱪ ᱫᱚ ᱯᱮᱭᱟ ᱜᱳᱞ ᱛᱮᱞᱮ ᱫᱟᱲᱮᱭᱮᱱᱟ᱾ ᱟᱨ ᱵᱚᱠᱚᱧ ᱢᱤᱫᱴᱟᱝ ᱜᱳᱞ ᱠᱮᱜᱼᱟ ᱯᱷᱟᱥᱴ ᱨᱮ᱾ ᱵᱚᱠᱚᱧ, ᱟᱨ ᱪᱮᱫ ᱞᱮᱠᱟᱢ ᱵᱩᱡᱷᱟᱹᱣ ᱠᱮᱜᱼᱟ ᱞᱟᱹᱭ ᱧᱚᱜ ᱢᱮ? ᱟᱢᱟᱜ ᱢᱚᱪᱟᱛᱮ ᱨᱩ ᱟᱲᱟᱝ ᱠᱟᱹᱴᱤᱡ ᱥᱚᱫᱚᱨ ᱧᱚᱜ ᱟᱠᱚ ᱢᱮ ᱱᱚᱣᱟ ᱫᱚᱨᱥᱚᱠ ᱠᱚ᱾ ᱵᱩᱡᱷᱟᱹᱣ ᱠᱮᱜᱼᱟ᱾ ᱟᱨ ᱤᱱᱟᱹ ᱪᱷᱟᱰᱟ ᱟᱨ ᱮᱴᱟᱜᱟᱜ ᱵᱟᱫ ᱵᱟᱹᱠᱤ ᱠᱚᱦᱚᱸ ᱠᱤᱪᱷᱩ ᱨᱚᱲ ᱧᱚᱜ ᱢᱮ᱾ ᱵᱮᱥ ᱢᱟᱢ ᱵᱩᱡᱷᱟᱹᱣ ᱠᱮᱫ ᱜᱮᱭᱟ᱾ ᱱᱤᱛᱚᱜ ᱠᱣᱟᱴᱟᱨ ᱵᱚᱱ ᱠᱷᱮᱞᱟ ᱱᱟᱦᱟᱜ, ᱟᱨ ᱱᱤᱛᱚᱜ ᱫᱟᱲᱮ ᱟᱵᱚᱱ᱾ ᱦᱳᱭ ᱫᱟᱲᱮ ᱛᱚ᱾ ᱫᱚᱨᱠᱟᱨ ᱱᱤᱦᱟᱹᱛᱤ᱾ ᱫᱟᱲᱮ ᱫᱚᱨᱠᱟᱨ ᱵᱟᱪᱮ᱾ ᱩᱱᱟᱹᱜ ᱥᱟᱺᱜᱤᱧ ᱵᱚᱱ ᱦᱮᱡ ᱟᱠᱟᱱᱟ᱾ ᱦᱳᱭ, ᱦᱳᱭ᱾ ᱢᱟᱱᱮ ᱦᱮᱨᱟᱣ ᱠᱟᱱᱟ ᱵᱚ, ᱢᱟᱱᱮ, ᱵᱟᱪᱮ᱾ ᱦᱳᱭ᱾ ᱠᱚᱱᱴᱤᱱᱤᱭᱩ ᱛᱤᱱᱟᱹᱜ ᱜᱟᱱ ᱢᱮᱪ ᱵᱚ ᱦᱮᱨᱟᱭᱮᱱᱟ᱾ ᱟᱫᱚ ᱦᱳᱭ, ᱦᱳᱭ᱾ ᱱᱤᱦᱟᱹᱛᱤ ᱫᱟᱲᱮ ᱫᱚᱨᱠᱟᱨ᱾ ᱫᱚᱨᱠᱟᱨ, ᱦᱳᱭ᱾ ᱦᱳᱭ᱾ ᱟᱨ ᱫᱤᱱ ᱜᱮᱵᱚ ᱦᱮᱨᱟᱜ ᱠᱷᱟᱱ, ᱢᱟᱱᱮ, ᱩᱱᱠᱩ ᱞᱟᱡᱟᱣ ᱯᱟᱲᱟ ᱜᱮ ᱵᱩᱡᱷᱟᱹᱜᱼᱟ᱾ ᱯᱚᱥᱲᱟ ᱥᱤᱢ ᱦᱚᱸ ᱛᱟᱹᱦᱩ ᱠᱚ ᱠᱟᱭᱚᱜ ᱦᱚᱪᱚ ᱵᱚᱱᱟ᱾ ᱟᱪᱪᱷᱟ, ᱫᱤᱱ ᱜᱮ ᱠᱷᱟᱱ᱾ ᱜᱮᱨ ᱵᱚᱱᱟ ᱠᱚ᱾ ᱜᱮᱨ ᱵᱚᱱᱟ ᱠᱚ, ᱦᱳᱭᱛᱚ᱾ ᱠᱨᱤᱥᱱᱚ ᱫᱟ, ᱟᱨ ᱪᱮᱫ ᱞᱮᱠᱟ? ᱟᱨ ᱱᱚᱣᱟ ᱩᱵ ᱛᱤᱥᱮᱢ ᱤᱭᱟᱹᱭᱟ, ᱢᱩᱰᱨᱟᱹᱭᱟᱢ? ᱦᱮᱸ, ᱱᱚᱣᱟ ᱫᱚ ᱛᱟᱦᱮᱱᱟ? ᱥᱟᱫᱷᱩ ᱵᱟᱵᱟᱡᱤ ᱞᱮᱠᱟ? ᱦᱳᱭ, ᱟᱫᱚ ᱤᱧ ᱜᱮ ᱥᱟᱫᱷᱩ ᱵᱟᱵᱟᱡᱤ, ᱟᱨ ᱟᱢ ᱢᱟ ᱠᱨᱤᱥᱱᱚ ᱠᱟᱱᱟᱢ, ᱟᱨ ᱥᱟᱫᱷᱩ ᱵᱟᱵᱟᱡᱤ ᱞᱮᱠᱟᱢ ᱫᱚᱦᱚᱭᱮᱫᱼᱟ᱾ ᱜᱚᱨᱟᱫᱟ ᱞᱮᱠᱟ ᱫᱚᱦᱚᱭ ᱢᱮ, ᱜᱚᱨᱟᱫᱟ᱾ ᱜᱚᱨᱟᱫᱟ ᱵᱟᱢ ᱧᱮᱞᱚᱜ ᱠᱟᱱᱟ, ᱚᱠᱟᱭᱮᱱᱟᱢ? ᱯᱨᱮᱢ ᱫᱟ, ᱪᱮᱫ ᱵᱚᱸᱜᱟ ᱵᱩᱨᱩᱭ ᱞᱟᱹᱜᱤᱫ ᱯᱩᱨᱟᱹ ᱫᱷᱩᱛᱤ ᱫᱚ? ᱦᱳᱭ, ᱱᱟᱥᱮᱱᱟᱜ ᱠᱟᱹᱴᱤᱡ ᱵᱟᱵᱚ ᱫᱟᱲᱮ ᱫᱷᱟᱨᱟᱜ ᱠᱟᱱᱟ ᱥᱮ, ᱛᱮᱦᱮᱧ ᱫᱚ ᱫᱟᱲᱮ ᱦᱩᱭᱩᱜ ᱜᱮᱭᱟ᱾ ᱟᱪᱪᱷᱟ, ᱢᱚᱜᱽᱞᱟ ᱫᱟ, ᱪᱮᱫ ᱞᱮᱠᱟ? ᱯᱩᱨᱟᱹ ᱧᱤᱫᱟᱹ ᱞᱟᱜᱽᱲᱮᱢ ᱮᱱᱮᱡ ᱟᱠᱟᱫᱼᱟ? ᱦᱮᱸ? ᱯᱩᱨᱟᱹ ᱧᱤᱫᱟᱹ ᱞᱟᱜᱽᱲᱮᱢ ᱮᱱᱮᱡ ᱟᱠᱟᱫᱼᱟ? ᱜᱚᱴᱟ ᱧᱤᱫᱟᱹ ᱞᱟᱜᱽᱲᱮ ᱞᱮ ᱮᱱᱮᱡ ᱟᱠᱟᱫᱼᱟ᱾ ᱛᱮᱦᱮᱧ ᱧᱤᱫᱟᱹ ᱢᱟᱱᱮ ᱵᱮᱥ ᱴᱷᱤᱠ ᱡᱟᱹᱯᱤᱫ ᱦᱚᱸ ᱵᱟᱝᱟ, 2 ᱵᱟᱡᱮ ᱵᱮᱨᱮᱫ ᱠᱟᱛᱮ ᱞᱮ ᱩᱴᱷᱟᱹᱣ ᱠᱟᱱᱟ, ᱚᱱᱟ ᱛᱮᱜᱮ ᱠᱟᱹᱴᱤᱡ ᱦᱚᱲᱢᱚ ᱠᱚ ᱠᱷᱟᱞᱟᱝ ᱠᱷᱚᱞᱟᱝ ᱫᱷᱟᱨᱟ ᱜᱮᱞᱮ ᱧᱮᱞᱚᱜ ᱠᱟᱱᱟ᱾ ᱟᱨ ᱨᱚᱧᱡᱤᱛ ᱵᱚᱠᱚᱧ ᱫᱚ ᱯᱩᱨᱟᱹ ᱥᱮᱨᱮᱧ ᱮ ᱪᱟᱹᱞᱩ ᱟᱠᱟᱫᱼᱟ᱾ ᱟᱡᱟᱜ ᱱᱟᱣᱟ ᱫᱷᱟᱨᱟ ᱵᱚᱠᱥ ᱮ ᱠᱤᱨᱤᱧ ᱟᱠᱟᱫᱼᱟ, ᱦᱚᱞᱟ ᱯᱟᱨᱴᱤ ᱥᱟᱴᱤ ᱠᱚ ᱮᱢ ᱧᱚᱜ ᱠᱮᱜᱼᱟ ᱪᱮ, ᱦᱚᱞᱟ ᱱᱟᱣᱟ ᱢᱳᱵᱟᱭᱤᱞ ᱮ ᱠᱤᱨᱤᱧ ᱠᱮᱜᱼᱟ, ᱚᱣᱟᱱ ᱯᱞᱟᱥ᱾ ᱚᱱᱟᱛᱮ ᱱᱟᱦᱟᱜ ᱠᱟᱹᱴᱤᱡ ᱧᱤᱫᱟᱹ ᱠᱚ ᱵᱟᱞᱮ ᱡᱟᱹᱯᱤᱫ ᱧᱚᱜ ᱞᱮᱜᱼᱟ᱾ ᱪᱚᱞᱚ, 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 ᱥᱮᱠᱮᱱᱰ ᱦᱟᱯ᱾ ᱜᱚᱴᱟ ᱧᱤᱫᱟᱹ ᱞᱮ ᱮᱱᱮᱡ ᱟᱠᱟᱫᱼᱟ, ᱜᱚᱴᱟ ᱧᱤᱫᱟᱹ᱾ ᱪᱮᱫ ᱞᱮᱠᱟ? ᱰᱟᱱᱥ ᱟᱠᱟᱫ ᱞᱮ᱾ ᱟᱹᱰᱤ ᱠᱩᱥᱤ᱾ ᱱᱤᱛᱚᱜ ᱦᱚᱸᱞᱮ ᱮᱱᱮᱡ ᱠᱟᱱ ᱜᱮᱭᱟ᱾ ᱱᱤᱛᱚᱜ ᱦᱚᱸᱞᱮ ᱮᱱᱮᱡ ᱠᱟᱱ ᱜᱮᱭᱟ᱾ ᱟᱫᱚ ᱴᱷᱤᱠ ᱜᱮᱭᱟ ᱛᱟᱵᱚᱱ, ᱱᱤᱛᱚᱜᱟᱜ ᱥᱮᱠᱮᱱᱰ ᱢᱮᱪ ᱚᱠᱛᱚ ᱜᱮ ᱥᱚᱢᱚᱭ ᱜᱮ ᱞᱟᱹᱭᱟ ᱪᱮᱫ ᱪᱮᱠᱟᱜ ᱠᱟᱱᱟ ᱱᱚᱰᱮᱱᱟᱜ ᱛᱮᱦᱮᱧᱟᱜ ᱠᱚᱯᱚᱱᱰᱚ ᱫᱤᱥᱚᱢ, ᱨᱟᱩᱨᱠᱮᱞᱟ ᱪᱮ ᱥᱩᱱᱫᱚᱨᱜᱚᱲ ᱰᱤᱥᱴᱨᱤᱠᱴ ᱵᱟᱡᱟᱨ ᱨᱮᱱᱟᱜ ᱵᱟᱪᱮ? ᱨᱟᱩᱨᱠᱮᱞᱟ᱾ ᱨᱟᱩᱨᱠᱮᱞᱟ᱾ ᱛᱚᱵᱮ ᱫᱮᱞᱟᱵᱚᱱ ᱥᱟᱱᱟᱢ ᱵᱚᱭᱦᱟ ᱢᱤᱥᱤ ᱠᱚ, ᱧᱮᱧᱮᱞᱤᱭᱟᱹ ᱫᱩᱞᱟᱹᱲ ᱜᱟᱛᱮ ᱠᱚ, ᱥᱟᱯᱲᱟᱣ ᱠᱟᱛᱮ ᱫᱮᱞᱟ ᱱᱤᱛᱚᱜ ᱫᱚ ᱟᱠᱷᱲᱟ ᱛᱮᱵᱚ ᱚᱰᱚᱠ ᱞᱮᱱ ᱜᱮ᱾ ᱟᱨ ᱪᱮᱫ ᱞᱮᱠᱟ ᱜᱚᱭᱚ ᱜᱚᱢᱠᱮ, ᱜᱚᱭᱚ ᱥᱤᱝ ᱥᱟᱸᱰᱮ ᱥᱟᱢᱟᱱ ᱢᱤᱫ ᱫᱷᱤᱨᱤ ᱡᱚᱲᱟ ᱴᱟᱢᱟᱠ᱾ ᱪᱮᱫ ᱞᱮᱠᱟ ᱯᱩᱨᱟᱹ ᱥᱤᱠᱥ ᱯᱮᱠ ᱵᱚᱰᱤᱢ ᱫᱮᱠᱷᱟᱭᱮᱜᱼᱟ? ᱵᱟᱝᱜᱮ, ᱪᱟᱵᱟ ᱟᱠᱟᱱᱟ ᱮᱠᱫᱚᱢ᱾ ᱟᱪᱪᱷᱟ, ᱴᱷᱤᱠ ᱜᱮᱭᱟ, ᱚᱠᱛᱚ ᱵᱟᱭ ᱛᱟᱺᱜᱤ ᱠᱟᱱᱟ, ᱫᱮᱞᱟ ᱞᱚᱜᱚᱱ ᱥᱟᱯᱲᱟᱣ ᱠᱟᱛᱮ ᱵᱚ ᱞᱟᱦᱟ ᱩᱛᱟᱹᱨᱚᱜᱼᱟ᱾ ᱛᱟᱵᱚᱱ ᱧᱮᱞ ᱧᱮᱞ ᱛᱮᱜᱮ ᱛᱮᱦᱮᱧᱟᱜ ᱢᱮᱪ ᱦᱚᱸ ᱡᱤᱛᱠᱟᱹᱨ ᱦᱩᱭ ᱜᱚᱫ ᱮᱱᱟ ᱯᱮᱱᱟᱞᱴᱤ ᱛᱮ ᱛᱟᱵᱚᱱ, ᱜᱳᱞ ᱜᱚᱯᱚᱞ ᱵᱟᱝ ᱦᱩᱭ ᱫᱟᱲᱮᱭᱟᱫᱼᱟ᱾ ᱟᱨ ᱵᱮᱥ ᱴᱤᱢ ᱥᱟᱞᱟᱜ ᱛᱟᱦᱮᱸ ᱞᱮᱱᱟ ᱠᱣᱟᱴᱚᱨ ᱮᱱᱮᱡ ᱫᱚ ᱛᱟᱵᱚᱱ, ᱯᱩᱨᱟᱹ ᱟᱠᱚ ᱴᱤᱢ ᱨᱮ ᱯᱮᱭᱟ ᱪᱮ ᱯᱩᱱᱭᱟᱹ ᱱᱤᱜᱽᱨᱳ ᱠᱚ ᱛᱟᱦᱮᱸ ᱞᱮᱱᱟ᱾ ᱟᱫᱚ ᱟᱹᱭᱩᱵ ᱜᱚᱫ ᱮᱱᱟ ᱛᱟᱵᱚᱱ, ᱟᱨ ᱪᱤᱠᱟᱹᱭᱟᱢ, ᱱᱚᱰᱮ ᱯᱟᱵᱽᱞᱤᱠ ᱥᱟᱯᱳᱨᱴ ᱦᱚᱸ ᱟᱹᱰᱤ ᱜᱮ ᱛᱟᱦᱮᱸ ᱞᱮᱱᱟ, ᱟᱨ ᱩᱱᱠᱩ ᱠᱚᱦᱚᱸ ᱥᱟᱞᱟᱜ ᱠᱤᱪᱷᱩ ᱨᱚᱲ ᱨᱚᱯᱚᱲ ᱠᱚ ᱦᱩᱭᱮᱱ ᱛᱮ ᱞᱮᱴ ᱧᱚᱜ ᱮᱱᱟ ᱱᱚᱰᱮ ᱦᱤᱡᱩᱜ ᱦᱚᱸ᱾ ᱟᱫᱚ ᱱᱚᱜᱼᱚ ᱱᱚᱝᱠᱟ ᱧᱩᱛ ᱧᱩᱛ ᱵᱮᱱᱟᱣ ᱦᱩᱭᱩᱜ ᱠᱟᱱᱟ ᱛᱟᱵᱚᱱ, ᱵᱟᱪᱮ ᱠᱤᱥᱴᱚ ᱫᱟ? ᱦᱮᱸ, ᱦᱮᱸ᱾ ᱟᱨ ᱪᱮᱫ ᱞᱮᱠᱟ? ᱫᱟᱲᱮᱭᱮᱱᱟ ᱵᱚᱱ, ᱚᱱᱟ ᱜᱮ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱱᱚᱣᱟ ᱩᱵ ᱛᱟᱞᱟᱝ ᱵᱟᱢ ᱢᱩᱰᱨᱟᱹᱭᱮᱫᱼᱟ, ᱪᱮᱫ ᱠᱷᱟᱹᱛᱤᱨᱮᱢ ᱫᱚᱦᱚ ᱟᱠᱟᱫ ᱵᱟᱢ ᱞᱟᱹᱭᱮᱫᱼᱟ? ᱢᱟᱱᱮ ᱯᱩᱨᱟᱹ ᱩᱠᱩᱨᱮᱢ ᱫᱚᱦᱚ ᱟᱠᱟᱫ, ᱠᱤᱪᱷᱩ ᱯᱟᱵᱽᱞᱤᱠ ᱠᱚ ᱞᱟᱹᱭ ᱥᱚᱫᱚᱨ ᱧᱚᱜ ᱠᱚ ᱢᱮ᱾ ᱦᱮᱸ, ᱥᱮ ᱱᱚᱝᱠᱟ ᱜᱮ ᱛᱟᱦᱮᱱᱟ? ᱱᱚᱝᱠᱟ ᱜᱮ ᱛᱟᱦᱮᱱᱟ, ᱞᱩᱠ ᱨᱮᱱᱟᱜ ᱢᱤᱫᱴᱤᱡ ᱢᱮᱱᱟᱜᱼᱟ, ᱚᱱᱟ ᱟᱪᱪᱷᱟ, ᱟᱪᱪᱷᱟ, ᱚᱱᱟ ᱦᱟᱸᱜ ᱩᱫᱩᱜ ᱥᱚᱫᱚᱨ ᱟᱵᱚᱱ ᱠᱤᱪᱷᱩ ᱫᱤᱱ ᱯᱚᱨᱮ᱾ ᱦᱳᱭ, ᱠᱤᱪᱷᱩ ᱫᱤᱱ᱾ ᱦᱳᱭ᱾ ᱟᱨ ᱜᱚᱨᱟ ᱫᱟ ᱜᱤᱧ ᱫᱮᱠᱷᱟᱣ ᱧᱚᱜᱮᱭᱟ ᱪᱮ ᱵᱟᱝ, ᱟᱫᱚ ᱧᱩᱛ ᱨᱮᱫᱚ ᱦᱮᱸᱫᱮ ᱦᱚᱲ ᱵᱟᱭ ᱪᱤᱱᱦᱟᱹᱣᱟ᱾ ᱵᱟᱹᱧ ᱧᱮᱞ ᱧᱟᱢᱟ, ᱟᱞᱚᱯᱮ ᱚᱱᱠᱟᱭᱤᱧᱟ᱾ ᱵᱟᱭ ᱪᱤᱱᱦᱟᱹᱣᱟ᱾ ᱧᱩᱛ ᱨᱮ ᱚᱠᱟᱨᱮ ᱤᱧ ᱟᱨ? ᱟᱪᱪᱷᱟ, ᱴᱷᱤᱠ ᱜᱮᱭᱟ, ᱢᱟᱨᱥᱟᱞ ᱨᱮᱱᱟᱜ ᱫᱮᱠᱷᱟᱣ ᱦᱩᱭᱩᱜᱼᱟ᱾ ᱠᱚᱲᱟ ᱠᱚ ᱪᱮᱫ ᱞᱮᱠᱟ ᱥᱟᱯᱲᱟᱣ ᱵᱟᱲᱟ ᱦᱩᱭᱱᱟ ᱯᱮ? ᱦᱟᱹᱛᱤ ᱠᱚ ᱚᱰᱚᱠᱚᱜ ᱠᱟᱱᱟ ᱵᱟᱠᱷᱟᱱ᱾ ᱠᱚᱲᱟ ᱠᱚ ᱫᱮᱞᱟ ᱡᱟᱹᱭ᱾ ᱫᱮᱞᱟ, ᱦᱟᱹᱛᱤ ᱠᱚ ᱚᱰᱚᱠᱚᱜ ᱠᱟᱱᱟ᱾ ᱚᱠᱟ ᱥᱮᱫ? ᱚᱰᱚᱠᱚᱜ ᱠᱟᱱᱟ ᱠᱚ, ᱚᱱᱟᱜᱮ ᱞᱚᱜᱚᱱ ᱫᱷᱟᱨᱟ ᱥᱟᱯᱲᱟᱣ ᱦᱩᱭᱱᱟ ᱪᱮ ᱯᱮ ᱵᱟᱝᱟ? ᱦᱟᱹᱨᱤᱨᱟᱢ ᱜᱮ ᱛᱟᱵᱚᱱ᱾ ᱵᱤᱡᱚᱭ, ᱟᱢᱟᱜ ᱜᱮ ᱪᱮ ᱟᱨ ᱨᱚᱧᱡᱤᱛ ᱵᱚᱠᱚᱧ ᱦᱚᱲ ᱜᱮ ᱦᱮᱸᱫᱮᱭᱮᱱᱟ᱾ ᱜᱮᱞ ᱯᱷᱮᱨᱮᱥ ᱫᱚ ᱟᱹᱰᱤ ᱯᱷᱮᱨᱮᱥᱟ᱾ ᱱᱤᱛᱚᱜ ᱦᱚᱸᱭ ᱩᱢ ᱮᱱᱟ᱾ ᱟᱹᱰᱤ ᱵᱮᱥ ᱠᱚᱲᱟ ᱠᱟᱱᱟᱭ᱾ ᱨᱟᱵᱟᱝ ᱵᱩᱡᱷᱟᱹᱜ ᱠᱟᱱ ᱨᱮᱦᱚᱸ 5 ᱠᱤᱞᱳ ᱠᱚᱞᱡᱟ ᱠᱚᱲᱟ, ᱠᱮᱴᱮᱡ ᱠᱚᱲᱟ ᱠᱟᱱᱟᱭ᱾ ᱟᱨ ᱚᱠᱟᱭᱮᱱᱟ ᱰᱩᱱᱟᱴ ᱠᱚ ᱯᱞᱮᱭᱟᱨ ᱛᱟᱵᱚᱱ? ᱦᱮᱸ? ᱵᱟᱭ ᱦᱮᱡ ᱟᱠᱟᱱᱟ? ᱟᱨ ᱛᱟᱵᱚᱱ ᱱᱤᱛᱚᱜ ᱫᱚ ᱵᱚᱞ ᱮᱱᱮᱡ ᱴᱟᱺᱰᱤ ᱠᱷᱚᱱᱟᱜ ᱫᱚᱞᱮ ᱚᱰᱚᱠ ᱦᱮᱡ ᱮᱱᱟ ᱟᱨ ᱥᱮᱴᱮᱨ ᱟᱠᱟᱱᱟᱞᱮ ᱨᱟᱡᱟ ᱢᱩᱱᱰᱟ᱾ ᱟᱨ ᱱᱚᱣᱟ ᱫᱚ ᱱᱟᱦᱟᱜ ᱥᱩᱱᱫᱚᱨᱜᱚᱲ ᱰᱤᱥᱴᱨᱤᱠᱴ ᱨᱮᱜᱮ ᱯᱟᱲᱟᱜ ᱠᱟᱱᱟ᱾ ᱫᱟᱠᱟ ᱠᱚ ᱠᱷᱟᱭ ᱠᱷᱟᱭ ᱨᱮᱸᱜᱮᱡ ᱠᱟᱱᱟ᱾ ᱠᱚᱲᱟ ᱠᱚ ᱨᱮᱸᱜᱮᱡᱮᱫ ᱯᱮᱭᱟ ᱪᱮ ᱵᱟᱝᱟ? ᱵᱚᱠᱚᱧ, ᱨᱮᱸᱜᱮᱡᱮᱫ ᱢᱮᱭᱟ ᱪᱮ ᱵᱟᱝᱟ? ᱟᱢᱟᱜ ᱯᱷᱳᱱ ᱛᱮᱢ ᱠᱟᱛᱷᱟᱭᱮᱱ ᱠᱷᱟᱱ ᱜᱮ ᱫᱟᱠᱟ ᱨᱮᱸᱜᱮᱡ ᱠᱚᱢᱟ ᱚᱴᱟᱝᱚᱜᱼᱟ, ᱟᱨ ᱚᱠᱟᱨᱮ ᱨᱮᱸᱜᱮᱡ ᱢᱮᱭᱟ? ᱟᱫᱚ ᱤᱧ ᱫᱚ ᱢᱟᱨᱟᱝ ᱦᱚᱲ ᱠᱟᱱ ᱫᱚᱧ, ᱢᱟᱨᱟᱝ ᱦᱚᱲᱟᱜ ᱠᱟᱛᱷᱟ ᱫᱚᱠᱚ ᱟᱸᱡᱚᱢ ᱜᱮᱫᱚ᱾ ᱟᱫᱚ ᱱᱚᱜᱼᱚᱭ ᱱᱚᱰᱮ ᱜᱮ ᱱᱟᱦᱟᱜ ᱞᱮ ᱵᱟᱥᱟ ᱰᱮᱨᱟᱜᱼᱟ ᱯᱟᱞᱮ, ᱱᱚᱜᱼᱚᱭ ᱱᱚᱣᱟ ᱥᱚᱨᱯᱚᱧᱪ, ᱚᱯᱷᱤᱥ ᱚᱯᱷ the sarpanch ᱨᱟᱡᱟ ᱢᱩᱱᱰᱟ GP᱾ ᱟᱨ ᱦᱟᱸᱰᱮ ᱱᱟᱦᱟᱜ ᱠᱚᱲᱟ ᱠᱚ ᱨᱟᱠᱟᱵ ᱮᱱᱟ, ᱦᱟᱸᱰᱮ ᱛᱟᱨᱟᱝ, ᱮᱸᱰᱮ ᱜᱮ ᱱᱟᱦᱟᱜ ᱞᱮ ᱵᱟᱥᱟ ᱰᱮᱨᱟᱜᱼᱟ ᱯᱟᱞᱮᱫ᱾ ᱟᱫᱚ ᱪᱮᱫ ᱞᱮᱠᱟ ᱱᱟᱦᱟᱜ ᱰᱤᱥᱤᱥᱚᱱ ᱦᱟᱛᱟᱣ ᱦᱩᱭᱩᱜ ᱠᱟᱱᱟ, ᱛᱟᱭᱱᱚᱢ ᱛᱮ ᱱᱟᱦᱟᱜ ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱱ ᱠᱷᱟᱱᱤᱧ ᱞᱟᱹᱭ ᱟᱯᱮᱭᱟ᱾ ᱟᱨ ᱱᱚᱣᱟ ᱜᱟᱹᱰᱤ ᱫᱚ ᱛᱮᱦᱮᱧ ᱫᱚ ᱩᱴᱷᱟᱹᱜ ᱠᱟᱱᱟ ᱫᱤᱥᱚᱢ ᱥᱮᱫ ᱜᱮ, ᱱᱚᱣᱟ ᱜᱟᱹᱰᱤ ᱫᱚ ᱜᱟᱯᱟ ᱫᱚ ᱵᱟᱭ ᱛᱟᱦᱮᱱᱟ᱾ ᱟᱫᱚ ᱛᱮᱦᱮᱧ ᱫᱚ ᱱᱟᱦᱟᱜ ᱞᱮ ᱵᱟᱥᱟᱜᱼᱟ ᱯᱟᱞᱮᱫ, ᱴᱷᱟᱹᱣᱠᱟᱹ ᱵᱩᱡᱷᱟᱹᱜ ᱠᱟᱱᱟ, ᱪᱮᱫᱟᱜ ᱥᱮ ᱨᱩᱢ ᱠᱚ ᱦᱟᱱᱛᱮ ᱠᱚ ᱯᱟᱱᱛᱮ ᱵᱟᱲᱟᱭᱮᱫᱼᱟ ᱛᱚ᱾ ᱟᱨ ᱯᱩᱨᱟᱹᱯᱩᱨᱤ ᱴᱷᱟᱹᱣᱠᱟᱹ ᱩᱛᱟᱹᱨ ᱮᱱᱟ ᱛᱟᱵᱚᱱ, ᱱᱚᱣᱟ ᱨᱟᱡᱟ ᱢᱩᱱᱰᱟ ᱱᱚᱣᱟ ᱥᱚᱨᱯᱚᱧᱪ ᱰᱮᱨᱟ ᱨᱮᱜᱮ ᱱᱟᱦᱟᱜ ᱞᱮ ᱵᱟᱥᱟ ᱰᱮᱨᱟᱜ ᱠᱟᱱᱟ᱾ ᱟᱨ ᱟᱵᱚ ᱡᱟᱱᱮ ᱢᱟᱱᱮ ᱠᱷᱤᱞᱟᱲᱤ ᱢᱮᱱᱫᱚ ᱰᱩᱨᱟᱱᱰ ᱠᱚᱯ ᱯᱞᱮᱭᱟᱨ ᱠᱤᱥᱟᱱ ᱥᱚᱨᱫᱟᱨ, ᱟᱫᱚ ᱵᱷᱤᱰᱤᱭᱳ ᱨᱮ ᱠᱟᱹᱴᱤᱡ ᱤᱧ ᱫᱮᱠᱷᱟᱣ ᱧᱚᱜᱮ ᱠᱟᱱᱟ, ᱪᱷᱩᱴᱟᱹᱣ ᱠᱟᱱᱟ, ᱟᱴᱮᱫ ᱵᱟᱲᱟ ᱧᱚᱜᱮᱜᱼᱟᱭ᱾ ᱠᱤᱥᱟᱱ ᱫᱟ, ᱟᱨ ᱢᱮᱨᱟ ᱡᱟᱭᱜᱟ ᱠᱤᱫᱷᱟᱨ ᱦᱮ? मेरा जगह है? अच्छा, तुम्हारा दिल में? सच में? सच में कि झूठ? झूठ मत बोलो। अच्छा, ठीक है, thank you. ᱪᱮᱫ ᱞᱮᱠᱟ ᱚᱱᱟ ᱰᱮᱱᱥ ᱢᱟ ᱵᱟᱯᱮ ᱜᱟᱱ ᱞᱟᱜᱼᱟ ᱦᱟᱱᱟ? ᱟᱨ ᱪᱮᱫ ᱞᱮᱠᱟ ᱛᱮᱦᱮᱧ ᱫᱟᱲᱮ ᱨᱟᱹᱥᱠᱟᱹ ᱛᱮ ᱰᱮᱱᱥ ᱠᱚ ᱦᱩᱭᱩᱜᱼᱟ ᱪᱮ ᱵᱟᱝ? ᱛᱮᱦᱮᱧ ᱦᱩᱭᱩᱜᱼᱟ, ᱯᱩᱨᱟᱹ ᱯᱨᱮᱠᱴᱤᱥ᱾ ᱦᱮᱸ? ᱟᱨ ᱨᱚᱧᱡᱤᱛ ᱵᱚᱠᱚᱧ, ᱟᱹᱵᱤᱱᱤᱡ ᱯᱟᱨᱴᱱᱟᱨ ᱦᱮᱡ ᱮᱱᱟᱭ? ᱵᱚᱠᱚᱧ, ᱟᱞᱮ ᱨᱮᱸᱜᱮᱡ ᱛᱮᱞᱮ ᱟᱹᱣᱴᱩ ᱯᱟᱹᱣᱴᱩᱜ ᱠᱟᱱᱟ, ᱟᱨ ᱟᱢ ᱠᱷᱟᱱ ᱮᱠᱞᱟ ᱮᱠᱞᱟᱢ ᱡᱚᱢᱟ ᱱᱚᱜᱼᱚᱭ ᱱᱚᱝᱠᱟ᱾ फिरदौस, और कैसा है भाई? बहुत दिन के बाद आपके साथ मिले। हाँ, अभी बहुत थक गया है, मैच जीते हैं, बहुत टफ मैच था। हाँ, हाँ, पूरा टफ मैच था। हमारा अगेंस्ट में निग्रो भी था। चार ठो। हाँ। हम लोग में एक भी नहीं। हम लोग ठीक है, कोशिश किया, जीता। और पूरा क्या भूख लग रहा है कि नहीं? मेरे को तो पूरा भूख लग रहा है। खाए नहीं है, मैच के चलते अभी जाएंगे खाने। अच्छा, ठीक है। कल का मैच कैसा? पूरा जीत जाएंगे ना? हाँ, पूरा अपना 100% देना है। हार जीत तो ऊपर वाला है, बाकी हाँ, हाँ। देख लेगा जो होना है। ᱴᱷᱤᱠ ᱦᱮ᱾ ᱟᱨ ᱛᱮᱦᱮᱧᱟᱜ ᱰᱤᱥᱤᱥᱚᱱ ᱫᱚ ᱛᱟᱵᱚᱱ ᱯᱩᱨᱟᱹ ᱴᱷᱟᱹᱣᱠᱟᱹᱭᱮᱱᱟ᱾ ᱛᱮᱦᱮᱧ ᱫᱚ ᱱᱟᱦᱟᱜ ᱵᱟᱥᱟᱜ ᱠᱟᱱᱟᱞᱮ ᱱᱚᱰᱮ ᱨᱟᱡᱟᱢᱩᱱᱰᱟ ᱱᱟᱦᱟᱜ, ᱱᱚᱣᱟ ᱥᱚᱨᱯᱚᱧᱪ ᱜᱨᱟᱢ ᱯᱚᱧᱪᱟᱭᱮᱛ ᱨᱮᱜᱮ ᱱᱟᱦᱟᱜ ᱱᱚᱰᱮ ᱨᱩᱢ ᱠᱚ ᱮᱢᱟᱜ ᱞᱮᱭᱟ᱾ ᱟᱨ ᱜᱟᱯᱟ ᱢᱟ ᱱᱟᱦᱟᱜ ᱯᱷᱟᱭᱱᱮᱞ ᱢᱟᱦᱟ ᱫᱤᱱ ᱠᱟᱱᱟ ᱛᱟᱵᱚᱱ᱾ ᱟᱫᱚ ᱜᱟᱯᱟ ᱜᱮ ᱱᱟᱦᱟᱜ ᱥᱮᱢᱤ ᱞᱮ ᱮᱱᱮᱡᱼᱟ, ᱱᱚᱰᱮ ᱜᱮ ᱱᱟᱦᱟᱜ ᱞᱮ ᱮᱱᱮᱡᱼᱟ ᱱᱚᱣᱟ ᱠᱚᱯᱚᱱᱰᱚ ᱨᱮᱜᱮ ᱱᱟᱦᱟᱜ᱾ ᱟᱨ ᱮᱠᱪᱩᱭᱮᱞᱤ ᱦᱟᱸᱰᱮ ᱠᱟᱛᱷᱟᱨᱟ ᱵᱳᱠᱟᱨᱳ ᱞᱮ ᱥᱮᱱ ᱞᱮᱱᱟ, ᱮᱸᱰᱮ ᱦᱚᱸ ᱜᱟᱯᱟ ᱜᱮ ᱥᱮᱢᱤ ᱯᱷᱟᱭᱱᱮᱞ ᱛᱟᱞᱮ ᱢᱮᱱᱟᱜᱼᱟ, ᱮᱸᱰᱮ ᱦᱚᱸᱞᱮ ᱫᱟᱲᱮ ᱦᱚᱴᱚ ᱟᱠᱟᱜᱼᱟ᱾ ᱟᱫᱚ ᱮᱸᱰᱮ ᱫᱚ ᱵᱟᱞᱮ ᱥᱮᱱᱚᱜ ᱠᱟᱱᱟ᱾ ᱟᱨ ᱮᱸᱰᱮ ᱫᱚ ᱚᱱᱟ ᱠᱷᱟᱹᱛᱤᱨ ᱵᱟᱞᱮ ᱥᱮᱱᱚᱜ ᱠᱟᱱᱟ, ᱱᱤᱛᱚᱜ ᱧᱤᱫᱟᱹ ᱦᱚᱸ ᱜᱚᱴᱟ ᱧᱤᱫᱟᱹ ᱴᱨᱟᱵᱷᱮᱞᱤᱝ ᱟᱨ ᱜᱟᱯᱟ ᱢᱮᱪ, ᱮᱱᱠᱷᱟᱱ ᱫᱚ ᱱᱟᱥᱮᱱᱟᱜ ᱨᱮᱥᱴ ᱦᱚᱸ ᱵᱟᱭ ᱧᱟᱢᱚᱜᱼᱟ ᱪᱮ, ᱚᱱᱟ ᱦᱤᱥᱟᱹᱵ ᱛᱮ ᱦᱟᱸᱰᱮ ᱫᱚ ᱠᱮᱱᱥᱮᱞ ᱠᱮᱜᱼᱟ ᱞᱮ, ᱱᱚᱰᱮ ᱜᱮ ᱱᱟᱦᱟᱜ ᱞᱮ ᱮᱱᱮᱡ ᱠᱟᱱᱟ ᱛᱟᱵᱚᱱ᱾ ᱟᱨ ᱠᱚᱲᱟ ᱠᱚᱦᱚᱸ ᱟᱹᱰᱤ ᱵᱟᱝ ᱴᱷᱤᱠ ᱠᱚ ᱞᱟᱸᱜᱟᱭᱮᱱᱟ, ᱟᱨ ᱤᱧ ᱢᱟ ᱟᱹᱰᱤ ᱵᱟᱝ ᱴᱷᱤᱠ ᱞᱟᱸᱜᱟᱭᱮᱱᱟᱹᱧ ᱛᱟᱵᱚᱱ᱾ ᱟᱨ ᱢᱮᱫ ᱠᱚ ᱯᱩᱨᱟᱹ ᱰᱷᱩᱨᱩ ᱰᱷᱩᱨᱩ ᱩᱛᱟᱹᱨ ᱮᱱᱟ, ᱧᱤᱫᱟᱹ ᱦᱚᱸ ᱚᱱᱤᱫᱽᱨᱟ ᱛᱟᱦᱮᱸ ᱦᱩᱭ ᱞᱮᱱᱟ᱾ ᱟᱨ ᱵᱚᱠᱚᱧ ᱢᱟ ᱵᱚᱠᱚᱧ ᱯᱩᱨᱟᱹ ᱰᱮᱢᱮᱡᱽ, ᱵᱚᱠᱚᱧ ᱟᱨ ᱜᱳᱨᱟᱪᱟᱸᱫᱽ ᱫᱟᱫᱟ ᱯᱩᱨᱟᱹ ᱠᱤᱱ ᱰᱮᱢᱮᱡᱽ ᱩᱛᱟᱹᱨ ᱮᱱᱟ ᱱᱩᱠᱤᱱ ᱫᱚ᱾ ᱡᱤᱨᱟᱹᱣ ᱟᱠᱟᱱᱟᱞᱤᱧ ᱢᱟ᱾ ᱦᱮᱸ? ᱰᱮᱢᱮᱡᱽ ᱛᱮᱠᱚ ᱜᱤᱛᱤᱡᱼᱟ᱾ ᱟᱹᱞᱤᱧᱟᱜ ᱢᱮᱫ ᱠᱚᱫᱚ ᱡᱤᱭᱟᱹᱲ ᱜᱮ ᱧᱮᱞᱚᱜ ᱠᱟᱱᱟ᱾ ᱠᱟᱱᱟ, ᱟᱵᱚᱣᱟᱜ ᱫᱚ ᱱᱚᱣᱟ ᱫᱚ ᱟᱨᱟᱢ ᱠᱟᱱᱟ, ᱟᱨᱟᱢ᱾ ᱵᱚᱠᱚᱧ ᱜᱮ ᱰᱮᱢᱮᱡᱽ ᱟᱠᱟᱱᱟ, ᱜᱚᱨᱟ ᱫᱟ ᱫᱚ ᱵᱟᱭ ᱰᱮᱢᱮᱡᱽ ᱟᱠᱟᱱᱟ᱾ ᱫᱚ ᱪᱮᱫ? ᱧᱮᱞᱤᱧ ᱢᱮ, ᱪᱮᱫ ᱞᱮᱠᱟ ᱦᱮᱸ, ᱯᱩᱨᱟᱹ ᱯᱷᱤᱴ ᱜᱮᱭᱟ᱾ ᱫᱮᱞᱟ ᱛᱚᱵᱮ, ᱟᱫᱚ ᱨᱮᱸᱜᱮᱡ ᱮᱫ ᱵᱮᱱᱟ ᱪᱮ ᱵᱟᱝ? ᱫᱮᱞᱟ᱾ ᱵᱟᱵᱚ ᱡᱚᱢᱟ ᱛᱮᱦᱮᱧ ᱫᱚ᱾ ᱨᱮᱸᱜᱮᱡ ᱠᱚ ᱛᱟᱦᱮᱱᱟ᱾ ᱟᱯᱮ ᱡᱟᱦᱟᱸᱭ ᱠᱚ ᱡᱚᱢ ᱠᱚ ᱪᱟᱞᱟᱣ ᱴᱷᱤᱠ ᱜᱮᱭᱟ, ᱴᱷᱤᱠ ᱜᱮᱭᱟ, ᱛᱚᱵᱮ ᱢᱟ ᱵᱟᱹᱜᱤ ᱵᱟᱹᱜᱤ, ᱟᱞᱮ ᱫᱚᱞᱮ ᱩᱴᱷᱟᱹᱜ ᱠᱟᱱᱟ ᱛᱚᱵᱮ᱾ ᱫᱟᱫᱟ ᱟᱨ ᱵᱚᱠᱚᱧ ᱠᱚ ᱪᱮᱫ ᱞᱮᱠᱟ? ᱪᱮᱫ ᱯᱮ ᱚᱰᱟᱨ ᱠᱮᱜᱼᱟ? ᱦᱮᱸ? ᱪᱟᱣᱢᱤᱱ, ᱪᱟᱣᱢᱤᱱ ᱡᱚᱢ ᱛᱮᱵᱚ ᱠᱮᱴᱮᱡᱚᱜᱼᱟ᱾ ᱟᱨ ᱛᱮᱦᱮᱧ ᱫᱚ ᱟᱞᱮ ᱵᱚᱥ ᱦᱚᱸ ᱟᱞᱮ ᱥᱟᱶ ᱦᱮᱡ ᱟᱠᱟᱱᱟ ᱛᱟᱵᱚᱱ ᱠᱚᱯᱚᱱᱰᱚ᱾ ᱟᱫᱚ ᱵᱚᱥ ᱠᱟᱱᱟ ᱱᱟᱦᱟᱜ, ᱵᱚᱥ ᱡᱚᱦᱟᱨ᱾ ᱟᱨ ᱪᱮᱫ ᱞᱮᱠᱟ ᱢᱮᱱᱮᱡᱟᱨ ᱥᱟᱨ ᱠᱟᱱᱟ ᱱᱟᱦᱟᱜ ᱱᱟᱨᱟᱱ ᱫᱟ᱾ ᱟᱫᱚ ᱪᱮᱫ ᱞᱮᱠᱟ ᱱᱟᱨᱟᱱ ᱫᱟ, ᱛᱮᱦᱮᱧ ᱠᱷᱮᱞ ᱠᱟᱛᱮᱫ ᱪᱮᱫ ᱞᱮᱠᱟᱢ ᱵᱩᱡᱷᱟᱹᱣ ᱠᱮᱜᱼᱟ? ᱟᱨ ᱛᱮᱦᱮᱧ ᱢᱟ ᱟᱞᱮ ᱥᱟᱶ ᱮᱢ ᱦᱮᱡ ᱮᱱᱟ, ᱟᱨ ᱠᱟᱛᱷᱟᱨᱟ ᱵᱳᱠᱟᱨᱳ ᱢᱟ ᱟᱞᱮ ᱥᱟᱶ ᱵᱟᱢ ᱥᱮᱱ ᱞᱮᱱᱟ᱾ ᱟᱫᱚ ᱪᱮᱫ ᱞᱮᱠᱟ ᱨᱟᱹᱥᱠᱟᱹᱢ ᱵᱩᱡᱷᱟᱹᱣ ᱠᱮᱜᱼᱟ? ᱟᱹᱰᱤ ᱫᱤᱱ ᱯᱚᱨᱮ ᱵᱚ ᱫᱟᱲᱮᱜ ᱠᱟᱱᱟ ᱵᱟᱪᱮ, ᱢᱟᱱᱮ ᱟᱹᱰᱤ ᱵᱟᱹᱲᱤᱭᱟᱹᱛᱮ ᱫᱟᱲᱮ ᱠᱟᱱᱟ᱾ ᱟᱫᱚ ᱪᱮᱫ ᱞᱮᱠᱟ ᱛᱮᱦᱮᱧᱟᱜ ᱢᱮᱪ ᱨᱮ ᱪᱮᱫ ᱞᱮᱠᱟ ᱠᱩᱥᱤ ᱨᱟᱹᱥᱠᱟᱹᱢ ᱵᱩᱡᱷᱟᱹᱣ ᱠᱮᱜᱼᱟ? ᱟᱯᱮ ᱢᱟ ᱫᱚᱨᱥᱚᱠ ᱠᱚ ᱠᱟᱱᱟ ᱯᱮ, ᱫᱚᱨᱥᱚᱠ ᱠᱚ ᱥᱟᱞᱟᱜ ᱥᱚᱢᱟᱱ ᱵᱟᱨᱦᱮ ᱠᱷᱚᱱᱟᱜ ᱢᱮᱪ ᱯᱮ ᱧᱮᱞᱮᱜᱼᱟ, ᱪᱮᱫ ᱞᱮᱠᱟ ᱢᱮᱪ ᱵᱟᱨᱦᱮ ᱠᱷᱚᱱᱟᱜ ᱫᱚ ᱮᱱᱮᱡ ᱯᱤᱞᱟ ᱵᱟᱠᱚ ᱴᱷᱤᱠᱟᱹ ᱫᱟᱲᱮᱭᱟᱜᱼᱟ᱾ ᱟᱫᱚ ᱟᱯᱮ ᱪᱮᱫ ᱞᱮᱠᱟ ᱢᱮᱪ, ᱛᱮᱦᱮᱧᱟᱜ ᱢᱮᱪ ᱪᱮᱫ ᱞᱮᱠᱟ ᱦᱩᱭᱱᱟ, ᱠᱤᱪᱷᱩ ᱟᱢᱟᱜ ᱢᱚᱪᱟᱛᱮ ᱞᱟᱹᱭ ᱥᱚᱫᱚᱨ ᱧᱚᱜ ᱟᱠᱚ ᱢᱮ᱾ ᱡᱚᱛᱚ ᱠᱚᱜᱮ ᱡᱚᱦᱟᱨ᱾ ᱟᱫᱚ ᱛᱮᱦᱮᱧᱟᱜ ᱢᱮᱪ ᱫᱚ ᱛᱟᱵᱚᱱ ᱞᱟᱹᱭ ᱟᱠᱚ ᱠᱟᱱᱟ, ᱛᱮᱦᱮᱧ ᱫᱚ ᱟᱹᱰᱤ ᱡᱚᱵᱚᱨᱡᱚᱥᱛ ᱛᱟᱞᱮ ᱢᱮᱪ ᱛᱟᱦᱮᱸ ᱠᱟᱱᱟ, ᱦᱮᱸ ᱥᱮ᱾ ᱟᱨ ᱡᱚᱵᱚᱨᱡᱚᱥᱛ ᱢᱟᱱᱮ ᱟᱹᱰᱤ ᱡᱚᱵᱚᱨᱡᱚᱥᱛ ᱢᱮᱪ ᱜᱮ ᱛᱟᱦᱮᱸ ᱠᱟᱱᱟ ᱛᱮᱦᱮᱧ ᱫᱚ᱾ ᱦᱮᱸ, ᱚᱱᱟ ᱫᱤᱠ ᱛᱷᱮᱠᱮ ᱤᱧ ᱦᱚᱸ ᱡᱩᱫᱤ ᱵᱟᱹᱧ ᱛᱟᱦᱮᱱ ᱠᱟᱱ ᱠᱷᱟᱱ ᱴᱤᱢ ᱛᱟᱠᱚ ᱠᱟᱹᱡ ᱢᱟᱱᱮ ᱞᱩᱡᱚᱜ ᱠᱟᱱᱟ, ᱢᱟᱱᱮ ᱵᱮᱥ ᱵᱟᱠᱚ ᱤᱭᱟᱹ ᱫᱟᱲᱮᱭᱟᱜ ᱠᱟᱱᱟ, ᱢᱟᱱᱮ ᱢᱚᱱᱮ ᱛᱮ ᱨᱮᱦᱚᱸ ᱯᱟᱪᱮᱫ᱾ ᱢᱟᱱᱮ ᱢᱤᱫᱴᱮᱱ ᱞᱤᱰᱤᱝ ᱦᱚᱲ ᱦᱚᱸ ᱛᱟᱦᱮᱸ ᱫᱚᱨᱠᱟᱨ᱾ ᱞᱤᱰᱤᱝ ᱦᱚᱲ ᱦᱚᱸ ᱛᱟᱦᱮᱸ ᱫᱚᱨᱠᱟᱨ᱾ ᱦᱳᱭ, ᱢᱟᱱᱮ ᱯᱞᱮᱭᱟᱨ ᱥᱩᱢᱩᱝ ᱛᱮᱦᱚᱸ ᱵᱟᱭ ᱜᱟᱱᱚᱜᱼᱟ᱾ ᱤᱧᱤᱧ ᱯᱟᱸᱡᱟ ᱟᱠᱟᱫ ᱠᱚᱛᱮ ᱚᱱᱟ ᱤᱭᱟᱹ ᱠᱚᱛᱮ ᱦᱚᱸ ᱟᱨᱦᱚᱸ ᱢᱟᱱᱮ ᱢᱮᱪ ᱢᱟᱱᱮ ᱩᱛᱥᱟᱦᱚ ᱦᱚᱸ, ᱢᱟᱱᱮ ᱠᱤᱪᱷᱩ ᱥᱟᱯᱳᱨᱴ ᱦᱚᱸ, ᱦᱳᱭ᱾ ᱢᱚᱛᱞᱚᱵ ᱚᱱᱟ ᱤᱫᱤ ᱛᱮ ᱱᱟᱦᱟᱜ ᱠᱤᱪᱷᱩ ᱢᱟᱱᱮ ᱛᱮᱦᱮᱧ ᱠᱤᱪᱷᱩ ᱵᱮᱥ ᱫᱷᱟᱨᱟ ᱠᱷᱮᱞ ᱦᱩᱭᱱᱟ ᱵᱟᱪᱮ? ᱦᱳᱭ᱾ ᱟᱨ ᱵᱮᱥ ᱵᱮᱥ ᱴᱤᱢ ᱠᱚ ᱛᱟᱦᱮᱸ ᱞᱮᱱᱟ, ᱟᱬᱜᱚ ᱞᱮᱱᱟ ᱠᱚ᱾ ᱟᱨᱦᱚᱸ ᱱᱟᱦᱟᱜ ᱜᱟᱯᱟ ᱢᱮᱱᱟᱜᱼᱟ᱾ ᱥᱮᱢᱤ ᱯᱷᱟᱭᱱᱟᱞ᱾ ᱥᱮᱢᱤ ᱯᱷᱟᱭᱱᱟᱞ ᱟᱨ ᱯᱷᱟᱭᱱᱟᱞ ᱞᱮ ᱪᱤᱠᱟᱹᱜ ᱠᱟᱱᱟ, ᱚᱱᱟ ᱟᱫᱚ ᱛᱮᱦᱮᱧ ᱫᱚ ᱚᱱᱠᱟᱱᱟᱜ ᱡᱚᱢ ᱦᱚᱪᱚ ᱞᱮᱢᱮ ᱫᱟ᱾ ᱦᱮᱸ᱾ ᱢᱟᱱᱮ ᱚᱱᱠᱟᱱᱟᱜ ᱡᱚᱢ ᱦᱚᱪᱚ ᱞᱮᱢᱮ, ᱯᱩᱨᱟᱹ ᱡᱚᱢ ᱠᱟᱛᱮ ᱞᱮ ᱠᱮᱴᱮᱡᱚᱜ ᱢᱟ ᱟᱨ ᱜᱟᱯᱟ ᱫᱚ ᱯᱩᱨᱟᱹ ᱯᱷᱟᱭᱱᱟᱞ ᱩᱛᱟᱹᱨ, ᱪᱟᱢᱯᱤᱭᱟᱱ ᱩᱛᱟᱹᱨᱚᱜ ᱢᱟᱵᱚ᱾ ᱚᱱᱟᱜᱤᱧ ᱢᱮᱱᱮᱫᱼᱟ, ᱪᱮᱫ ᱠᱚ ᱡᱚᱢ ᱥᱟᱱᱟᱢ ᱠᱟᱱᱟ, ᱮᱢᱱᱤ ᱡᱟᱦᱟᱸ ᱞᱮᱠᱟ, ᱡᱟᱦᱟᱱᱟᱜ ᱜᱮ ᱡᱚᱢ ᱥᱟᱱᱟᱭᱮᱫ ᱯᱮ, ᱚᱱᱟ ᱜᱮ ᱡᱚᱢ ᱯᱮ᱾ ᱟᱪᱪᱷᱟ᱾ ᱡᱚᱢ ᱧᱩ ᱨᱮᱫᱚ ᱠᱟᱹᱢᱤ ᱫᱚ ᱵᱟᱹᱱᱩᱜᱼᱟ᱾ ᱦᱳᱭ ᱛᱚ᱾ ᱦᱮᱸ, ᱢᱟᱱᱮ ᱟᱨᱦᱚᱸ ᱚᱱᱮ ᱚᱱᱠᱟ ᱜᱮ ᱟᱨᱦᱚᱸ ᱟᱢᱮᱢ ᱢᱟᱱᱮ ᱛᱟᱦᱮᱱᱟ, ᱢᱟᱱᱮ ᱡᱚᱢ ᱧᱩ ᱨᱮᱢᱟ ᱵᱟᱞᱮ ᱚᱵᱷᱟᱵᱚᱜ ᱜᱮᱭᱟ, ᱚᱱᱟ ᱢᱟ ᱯᱩᱨᱟᱹ ᱴᱷᱟᱹᱣᱠᱟᱹ ᱜᱮᱭᱟ᱾ ᱟᱫᱚ ᱟᱯᱮ ᱡᱚᱢ ᱨᱮᱜᱮ ᱫᱟᱲᱮ ᱫᱚ᱾ ᱡᱚᱢ ᱨᱮᱜᱮ ᱫᱟᱲᱮ, ᱦᱳᱭ ᱛᱚ᱾ ᱚᱱᱟ ᱢᱟ ᱠᱟᱛᱷᱟ ᱠᱟᱱᱟ᱾ ᱟᱨ ᱫᱟ, ᱤᱧ ᱠᱟᱹᱴᱤᱡ ᱚᱱᱟ ᱡᱷᱟᱲ ᱢᱚᱱᱛᱚᱨ ᱧᱚᱜ ᱠᱟᱹᱧ ᱢᱮᱥᱮ ᱠᱟᱹᱴᱤᱡ᱾ ᱡᱷᱟᱲ ᱢᱚᱱᱛᱚᱨ? ᱱᱚᱡᱚᱨ ᱵᱚᱡᱚᱨ ᱠᱚ ᱞᱟᱜᱟᱣ ᱠᱟᱱᱟ, ᱡᱟᱦᱟᱸᱧ ᱴᱷᱤᱠᱟᱹᱭᱮᱫᱼᱟ᱾ ᱚᱠᱟ ᱠᱚᱨᱮ ᱵᱮᱥ ᱫᱷᱟᱨᱟ ᱚᱡᱷᱟ ᱠᱚ ᱢᱮᱱᱟᱜ ᱠᱚᱣᱟ᱾ ᱟᱨ ᱧᱩᱛᱩᱢ ᱢᱟᱠᱚ ᱧᱩᱛᱩᱢ ᱟᱠᱟᱫᱤᱧ ᱜᱮᱭᱟ, ᱤᱧᱟᱹᱜ ᱧᱩᱛᱩᱢ ᱢᱟ ᱥᱟᱹᱫᱷᱩ, ᱟᱭᱳ ᱵᱟᱵᱟ ᱛᱟᱹᱠᱤᱱ᱾ ᱟᱫᱚ ᱟᱹᱰᱤ ᱠᱩᱥᱤᱧ ᱵᱩᱡᱷᱟᱹᱣᱮᱫᱼᱟ᱾ ᱟᱫᱚ ᱥᱟᱹᱫᱷᱩ ᱠᱟᱛᱮᱫ ᱤᱧ ᱢᱟ ᱵᱚᱸᱜᱟ ᱵᱩᱨᱩ, ᱡᱷᱟᱲ ᱢᱚᱱᱛᱚᱨ ᱠᱚᱢᱟ ᱵᱟᱹᱧ ᱵᱟᱲᱟᱭᱟ᱾ ᱧᱩᱛᱩᱢ ᱜᱮᱛᱤᱧ ᱥᱟᱹᱫᱷᱩ᱾ ᱟᱫᱚ ᱵᱮᱥ ᱫᱷᱟᱨᱟ ᱚᱡᱷᱟ ᱠᱚ ᱚᱠᱟ ᱠᱚᱨᱮ ᱢᱮᱱᱟᱜ ᱠᱚ ᱠᱷᱟᱱ ᱡᱷᱟᱲ ᱢᱚᱱᱛᱚᱨ ᱧᱚᱜ ᱦᱚᱪᱚᱧ ᱢᱮ᱾ ᱟᱪᱪᱷᱟ, ᱴᱷᱤᱠ ᱜᱮᱭᱟ, ᱪᱮᱫᱟᱜ ᱥᱮ ᱚᱱᱟ ᱨᱮᱱᱟᱜ ᱵᱮᱵᱚᱥᱛᱷᱟ ᱯᱟ ᱛᱚᱵᱮ, ᱵᱮᱵᱚᱥᱛᱷᱟ ᱨᱮᱱᱟᱜ ᱪᱮᱫ ᱞᱮᱠᱟ, ᱚᱠᱟ ᱠᱚᱨᱮ ᱠᱚ ᱱᱚᱡᱚᱨ ᱯᱷᱚᱡᱚᱨ ᱠᱚ ᱞᱟᱜᱟᱣ ᱟᱠᱟᱱᱟ᱾ ᱞᱟᱜᱟᱣ ᱧᱚᱜ ᱟᱠᱟᱱᱟ᱾ ᱦᱮᱸ, ᱤᱱᱟᱹ ᱦᱳᱭ᱾ ᱚᱱᱟ ᱠᱚ ᱡᱮᱛᱮ ᱞᱟᱝ, ᱦᱳᱭ ᱛᱚ᱾ ᱡᱟᱦᱟᱸ ᱠᱚᱨᱮ ᱞᱟᱜᱟᱣ ᱟᱠᱟᱱ ᱠᱷᱟᱱ ᱡᱮᱛᱮ ᱞᱟᱝ ᱪᱟᱵᱟ ᱴᱷᱤᱠ ᱠᱟᱜᱼᱟ᱾ ᱦᱳᱭ, ᱦᱳᱭ, ᱦᱳᱭ᱾ ᱦᱮᱸ᱾ ᱦᱳᱭ᱾ ᱴᱷᱤᱠ ᱜᱮᱭᱟ, ᱟᱵᱚ ᱜᱟᱯᱟ ᱯᱚᱨᱮ ᱱᱟᱜ ᱠᱟᱹᱴᱤᱡ ᱵᱟᱨᱥᱤᱧ ᱯᱮ ᱫᱤᱱ ᱨᱮᱥᱴ ᱧᱟᱢᱚᱜ ᱠᱟᱱᱟ᱾ ᱦᱳᱭ, ᱦᱳᱭ᱾ ᱚᱱᱟ ᱟᱫᱚ ᱵᱷᱤᱛᱤᱨ ᱨᱮᱜᱮ ᱞᱟᱝ ᱪᱮᱥᱴᱟᱭᱟ᱾ ᱱᱤᱡᱮ ᱫᱣᱟᱨᱟ ᱛᱮᱢᱟ ᱵᱟᱭ ᱜᱟᱱᱚᱜᱼᱟ᱾ ᱦᱮᱸ᱾ ᱵᱟᱠᱷᱟᱱ ᱥᱟᱹᱫᱷᱩ ᱢᱟᱛᱮ ᱧᱩᱛᱩᱢ ᱜᱮ, ᱥᱟᱹᱫᱷᱩ ᱵᱟᱵᱟᱡᱤ ᱠᱚ ᱢᱤᱛᱟᱹᱧᱟ᱾ ᱟᱫᱚ ᱚᱠᱚᱭ ᱢᱮᱱ ᱠᱮᱫ ᱞᱮᱠᱟ, ᱡᱷᱟᱹᱨᱤ ᱢᱚᱱᱛᱚᱨᱤᱧ ᱵᱟᱰᱟᱭ ᱨᱮᱥᱮ ᱫᱚ ᱠᱟᱹᱨᱤ ᱱᱟᱜᱤᱱ ᱵᱤᱧ ᱫᱚᱧ ᱮᱱᱮᱡ ᱮᱭᱟ᱾ ᱯᱟᱪᱷᱮ ᱚᱱᱮ ᱚᱱᱠᱟ ᱠᱟᱛᱷᱟ᱾ ᱟᱫᱚ ᱴᱷᱤᱠ ᱜᱮᱭᱟ, ᱫᱟ, ᱢᱟ ᱛᱚᱵᱮ ᱚᱰᱟᱨ ᱠᱚ ᱢᱟ, ᱪᱮᱫ ᱠᱚᱵᱚ ᱡᱚᱢᱮᱜᱼᱟ? ᱱᱚᱣᱟ ᱜᱮ ᱟᱨ ᱠᱚ ᱞᱟᱹᱭ ᱧᱚᱜ ᱟᱠᱚ ᱢᱮ ᱫᱚᱨᱥᱚᱠ ᱠᱚ ᱠᱟᱹᱡ᱾ ᱪᱮᱫ? ᱡᱮᱢᱚᱱ ᱛᱮ ᱵᱟᱠᱚ ᱴᱷᱤᱠᱟᱹ ᱫᱟᱲᱮᱭᱟᱜ ᱠᱟᱱᱟ ᱟᱵᱚᱣᱟᱜ ᱴᱤᱢ ᱨᱮᱱᱟᱜ ᱵᱟᱨᱮ ᱛᱮ ᱚᱠᱚᱭ ᱠᱚᱠᱚ ᱠᱷᱮᱞ ᱠᱟᱱᱟ᱾ ᱦᱳᱭ ᱛᱚ, ᱦᱳᱭ᱾ ᱟᱨ ᱱᱚᱢᱵᱚᱨ ᱦᱚᱸ ᱵᱟᱠᱚ ᱧᱟᱢ ᱫᱟᱲᱮᱭᱟᱜ ᱠᱟᱱᱟ ᱦᱟᱸᱰᱮ ᱱᱟᱰᱮ ᱛᱟᱵᱚᱱ, ᱦᱮᱸ᱾ ᱦᱳᱭ ᱛᱚ᱾ ᱱᱚᱣᱟ ᱫᱚ ᱱᱤᱛᱚᱜ ᱛᱟᱵᱚᱱ ᱱᱚᱣᱟ ᱠᱟᱹᱡ ᱞᱟᱹᱭ ᱧᱚᱜ ᱠᱚ ᱢᱮ, ᱡᱟᱦᱟᱸ ᱱᱤᱛᱚᱜ ᱞᱮ ᱠᱷᱮᱞ ᱠᱟᱱᱟ, ᱦᱚᱸ᱾ ᱟᱞᱮ ᱫᱚ ᱩᱱᱠᱩ ᱜᱮ ᱱᱟᱜ ᱞᱮ ᱠᱷᱮᱞ ᱠᱟᱱᱟ᱾ ᱦᱳᱭ, ᱦᱳᱭ᱾ ᱱᱮᱠᱥᱴ ᱢᱮᱪ ᱠᱚᱦᱚᱸ᱾ ᱢᱟᱱᱮ ᱱᱮᱜᱽᱨᱳ ᱛᱮᱜᱽᱨᱳ ᱠᱚᱫᱚ ᱟᱞᱮᱭᱟᱜ ᱨᱮᱫᱚ ᱵᱟᱞᱮ ᱟᱹᱜᱩᱭᱮᱫ ᱠᱚᱣᱟ ᱱᱟᱦᱟᱜ᱾ ᱟᱪᱪᱷᱟ᱾ ᱦᱮᱸ ᱥᱮ, ᱟᱞᱮ ᱜᱮ ᱱᱮᱜᱽᱨᱳ ᱠᱷᱚᱱᱟᱜ ᱠᱚᱢ ᱵᱟᱹᱱᱩᱜ ᱞᱮᱭᱟ᱾ ᱥᱮ ᱵᱟᱝ ᱜᱮ? ᱦᱳᱭ, ᱦᱳᱭ᱾ ᱴᱤᱢ ᱡᱩᱫᱤ ᱠᱚᱢᱵᱟᱭᱤᱱᱰᱚᱜᱼᱟ ᱪᱮ, ᱮᱱᱠᱷᱟᱱ ᱫᱚ ᱟᱨᱦᱚᱸ ᱴᱤᱢ ᱵᱮᱥ ᱴᱤᱢ ᱵᱮᱱᱟᱜᱼᱟ ᱛᱟᱵᱚᱱ᱾ ᱛᱟᱦᱚᱞᱮ ᱵᱮᱥ᱾ ᱢᱟᱱᱮ ᱮᱠᱪᱩᱭᱮᱞᱤ ᱠᱚᱲᱟ ᱠᱚᱫᱚ ᱵᱮᱥ ᱠᱚᱲᱟ ᱜᱮ ᱢᱮᱱᱟᱜ ᱠᱚᱣᱟ᱾ ᱟᱫᱚ ᱡᱟᱹᱥᱛᱤ ᱢᱮᱪ ᱦᱚᱸ ᱵᱟᱵᱚᱱ ᱮᱱᱮᱡ ᱟᱠᱟᱫ ᱪᱮ, ᱴᱤᱢ ᱵᱮᱥ ᱴᱷᱤᱠ ᱠᱚᱢᱵᱟᱭᱤᱱᱰ ᱵᱟᱝ ᱦᱩᱭ ᱫᱟᱲᱮᱭᱟᱜ ᱠᱟᱱᱟ᱾ ᱟᱨ ᱦᱮᱨᱟᱣ ᱫᱟᱲᱮ ᱢᱟ ᱢᱮᱱᱟᱜ ᱜᱮᱭᱟ ᱣᱟᱱ ᱰᱮ ᱨᱮᱢᱟ᱾ ᱛᱚ ᱴᱷᱤᱠ ᱜᱮᱭᱟ, ᱜᱟᱯᱟ ᱢᱮᱪ ᱵᱚ ᱪᱮᱥᱴᱟᱭᱮᱫᱟ᱾ ᱟᱨ ᱠᱚᱲᱟ ᱠᱚ ᱛᱮᱦᱮᱧ ᱵᱮᱥ ᱴᱷᱤᱠ ᱡᱚᱢ ᱠᱮᱴᱮᱡ ᱦᱚᱪᱚ ᱠᱚᱢᱮ᱾ ᱟᱨ ᱦᱳᱭ, ᱠᱮᱴᱮᱡᱟᱜ ᱫᱚ ᱟᱞᱚᱢ ᱡᱚᱢ ᱦᱚᱪᱚ ᱠᱚᱣᱟ, ᱞᱟᱹᱵᱤᱫᱟᱜ ᱜᱮ, ᱡᱮᱢᱚᱱ ᱡᱚᱢ ᱠᱟᱛᱮᱫ ᱠᱚ ᱠᱮᱴᱮᱡᱚᱜ ᱢᱟ᱾ ᱴᱷᱤᱠ ᱜᱮᱭᱟ ᱛᱚᱵᱮ ᱫᱟ᱾ ᱦᱳᱭ, ᱟᱨ ᱠᱤᱥᱴᱚ ᱫᱟ ᱜᱮ ᱫᱩᱠ ᱨᱮᱱᱟᱜ ᱠᱟᱛᱷᱟ, ᱛᱮᱦᱮᱧ ᱚᱲᱟᱜ ᱥᱮᱱᱚᱜ ᱯᱟᱞᱮᱫ ᱵᱟᱪᱮ ᱠᱤᱥᱴᱚ ᱫᱟ? ᱟᱨ ᱪᱮᱫ ᱞᱟᱹᱠᱛᱤ ᱠᱷᱟᱹᱛᱤᱨᱮᱢ ᱥᱮᱱᱚᱜ ᱠᱟᱱᱟ? ᱵᱚᱸᱜᱟ ᱵᱩᱨᱩ ᱠᱟᱹᱢᱤ ᱠᱚ ᱢᱮᱱᱟᱜᱼᱟ᱾ ᱟᱹᱰᱤ ᱡᱳᱨᱮᱢ ᱵᱚᱸᱜᱟ ᱵᱩᱨᱩᱭᱮᱫ ᱫᱚ, ᱚᱱᱟ ᱠᱷᱟᱹᱛᱤᱨ ᱜᱮ ᱯᱟᱞᱮ ᱩᱵ ᱠᱚᱫᱚ ᱵᱟᱢ ᱩᱰᱨᱟᱹᱣᱮᱫ ᱵᱟᱪᱮ? ᱟᱪᱪᱷᱟ᱾ ᱯᱤᱥᱫᱚᱥ ᱫᱟ, ᱟᱨ ᱯᱩᱨᱟᱹ ᱟᱠᱮᱞᱮ ᱟᱠᱮᱞᱮ ᱨᱮᱰ ᱵᱩᱞ᱾ रेड बुल से आज काम नहीं होगा शायद। आज यह बियर, किंगफिशर, किंगफिशर बियर। भैया, इधर दे यार। किसान दा, और आपका क्या? ᱠᱷᱟᱹᱞᱤ ᱠᱷᱟᱹᱞᱤ᱾ ᱫᱟᱠᱟ ᱡᱚᱢ ᱴᱟᱭᱤᱢ ᱛᱟᱵᱚᱱ ᱵᱟᱭ ᱦᱩᱭ ᱟᱠᱟᱱᱟ, ᱟᱫᱚ ᱤᱧᱟᱹᱜ ᱱᱟᱥᱛᱟ ᱫᱚ ᱱᱟᱦᱟᱜ ᱱᱚᱜᱼᱚᱭ ᱛᱟᱵᱚᱱ ᱱᱚᱣᱟ ORS ᱠᱟᱹᱴᱤᱡ ᱧᱩ ᱧᱚᱜ ᱦᱩᱭᱩᱜ ᱠᱟᱱᱟ᱾ ᱱᱚᱣᱟ ᱫᱚ ᱦᱩᱭᱩᱜ ᱠᱟᱱᱟ ᱫᱚᱦᱤ, ᱟᱨ ᱱᱚᱣᱟ ᱫᱚ ᱢᱩᱜᱽ ᱫᱟᱹᱞ, ᱟᱨ ᱱᱚᱣᱟ ᱫᱚ ᱱᱟᱦᱟᱜ ᱠᱮᱠ ᱠᱟᱱᱟ ᱛᱟᱵᱚᱱ᱾ ᱟᱨ ᱤᱧᱟᱹᱜ ᱱᱟᱥᱛᱟ ᱫᱚ ᱱᱤᱭᱟᱹ ᱜᱮ᱾ ᱟᱨ ᱱᱤᱛᱚᱜ ᱡᱩᱫᱤ ᱡᱟᱹᱥᱛᱤ ᱱᱟᱥᱛᱟᱧ ᱡᱚᱢ ᱠᱷᱟᱱᱤᱧ ᱡᱚᱢ ᱵᱤᱭᱟ ᱠᱟᱱ ᱠᱷᱟᱱ ᱫᱟᱠᱟ ᱵᱟᱹᱧ ᱡᱚᱢ ᱫᱟᱲᱮᱭᱟᱜᱼᱟ ᱱᱟᱦᱟᱜ, ᱚᱱᱟ ᱦᱤᱥᱟᱹᱵ ᱛᱮ ᱠᱚᱢ ᱫᱷᱟᱨᱟ᱾ ᱟᱨ ᱢᱚᱦᱮᱥ ᱫᱟ, ᱪᱮᱫ ᱞᱮᱠᱟ, ᱟᱢ ᱡᱚᱢ ᱠᱮᱜᱼᱟᱢ ᱥᱮ ᱵᱟᱝ? ᱱᱟᱥᱛᱟ ᱵᱟᱢ ᱡᱚᱢ ᱟᱠᱟᱫᱼᱟ? ᱵᱚᱠᱚᱧ, ᱟᱢ ᱫᱚ ᱪᱮᱫ ᱮᱢ ᱡᱚᱢ ᱠᱮᱜᱼᱟ? ᱦᱳᱭ, ᱟᱪᱪᱷᱟ, ᱟᱢ ᱜᱮ ᱪᱮ ᱵᱤᱡᱚᱭ ᱫᱚ? ᱦᱚᱸ᱾ ᱛᱮᱦᱮᱧᱟᱜ ᱰᱤᱱᱟᱨ ᱴᱟᱭᱤᱢ ᱫᱚ ᱛᱟᱵᱚᱱ ᱦᱩᱭᱱᱟ, ᱟᱨ ᱰᱤᱱᱟᱨ ᱴᱟᱭᱤᱢ ᱫᱚ ᱯᱩᱨᱟᱹ ᱱᱚᱜᱼᱚ ᱱᱚᱝᱠᱟ ᱟᱭᱴᱮᱢ ᱠᱚ ᱥᱮᱴᱮᱨ ᱮᱱᱟ᱾ ᱡᱚᱛᱚ ᱦᱚᱲ ᱫᱟᱠᱟ ᱱᱟᱦᱟᱜ, ᱤᱧ ᱜᱮ ᱱᱟᱦᱟᱜ ᱨᱩᱴᱤᱧ ᱡᱚᱢᱮᱫᱼᱟ ᱛᱟᱵᱚᱱ᱾ ᱟᱨ ᱱᱚᱣᱟ ᱫᱚ ᱯᱚᱱᱤᱨ ᱠᱟᱱᱟ, ᱟᱨ ᱱᱚᱣᱟ ᱫᱚ ᱛᱟᱲᱠᱟ ᱠᱟᱱᱟ ᱱᱟᱦᱟᱜ, ᱥᱟᱫᱟ ᱛᱟᱲᱠᱟ ᱛᱟᱵᱚᱱ᱾ ᱟᱨ ᱡᱚᱛᱚ ᱦᱚᱲ ᱪᱤᱠᱮᱱ, ᱫᱟᱠᱟ ᱪᱤᱠᱮᱱ᱾ ᱠᱚᱲᱟ ᱠᱚ, ᱟᱯᱮ ᱢᱤᱫ ᱫᱷᱟᱣ ᱛᱮᱵᱚ ᱡᱚᱢᱟ, ᱢᱤᱫ ᱫᱷᱟᱣ ᱛᱮᱵᱚ ᱡᱚᱢᱟ, ᱟᱹᱰᱤ ᱠᱚ ᱢᱟᱲᱟᱝᱚᱜ ᱠᱟᱱᱟ᱾ ᱟᱨ ᱡᱟᱦᱟᱸ ᱪᱮᱫ ᱦᱚᱸ ᱵᱟᱠᱚ ᱮᱢᱟ ᱫᱤᱧᱟ ᱫᱟᱫᱟ᱾ ᱟᱨ ᱡᱟᱦᱟᱸᱭ ᱞᱮᱴ ᱨᱮ ᱡᱚᱢ ᱮᱛᱚᱦᱚᱵᱟ, ᱩᱱᱤ ᱫᱚᱵᱚ ᱪᱤᱠᱟᱹᱭᱟ? ᱞᱤᱪᱤ ᱠᱚ ᱛᱩᱫᱮᱭᱟ᱾ ᱚᱠᱚᱭ? ᱮᱱᱟ ᱢᱟ ᱵᱟᱝ ᱡᱚᱢᱟ ᱢᱮᱱᱮᱫ᱾ ᱤᱧ ᱢᱟ ᱵᱟᱠᱚ ᱟᱹᱜᱩ ᱠᱟᱫᱤᱧ ᱫᱚ᱾ ᱦᱮᱸ? ᱚᱱᱮ ᱫᱚ᱾ ᱟᱨ ᱥᱟᱫᱟ ᱜᱮ᱾ ᱦᱮᱸ, ᱟᱫᱚ ᱟᱢ ᱫᱚ ᱛᱮᱦᱮᱧ ᱫᱚ ᱵᱟᱢ ᱮᱱᱮᱡ ᱠᱟᱱᱟ, ᱮᱠᱥᱴᱨᱟ ᱮᱢ ᱛᱟᱦᱮᱸ ᱞᱮᱱ ᱫᱚ᱾ ᱡᱟᱦᱟᱸᱭ ᱠᱚ ᱞᱮ ᱮᱱᱮᱡ ᱠᱟᱱ ᱩᱱᱠᱩ ᱜᱮ᱾ ᱟᱨ ᱵᱚᱞ ᱮᱱᱮᱡ ᱮᱱᱮᱡ ᱛᱮ ᱛᱟᱵᱚᱱ ᱡᱚᱦᱟᱨ ᱠᱚ ᱟᱹᱰᱤ ᱵᱟᱝ ᱴᱷᱤᱠ ᱪᱚᱠᱲᱮ ᱪᱟᱵᱟ ᱤᱫᱤ ᱜᱚᱫ ᱟᱠᱟᱱᱟ᱾ ᱱᱚᱝᱠᱟ ᱛᱮᱫᱚ ᱛᱟᱭᱱᱚᱢ ᱫᱤᱱ ᱫᱚ ᱠᱩᱲᱤ ᱠᱚ ᱵᱟᱠᱚ ᱠᱩᱥᱤᱭᱟᱹᱧᱟ, ᱵᱟᱹᱦᱩ ᱠᱚ ᱧᱟᱢ ᱢᱩᱥᱠᱤᱞ ᱜᱚᱫᱚᱜᱼᱟ ᱪᱮ ᱵᱚᱠᱚᱧ᱾ ᱚᱱᱟ ᱤᱭᱟᱹᱛᱮ ᱢᱮᱛᱟ ᱠᱚᱣᱟ, ᱢᱟᱲᱟᱝ ᱨᱮ ᱧᱟᱢ ᱠᱚ᱾ ᱢᱟᱲᱟᱝ ᱨᱮ ᱪᱮ? ᱢᱟᱱᱮ ᱨᱩᱯ ᱛᱟᱦᱮᱱ ᱨᱮᱜᱮ ᱥᱚᱝᱥᱟᱨ ᱡᱚᱝ ᱢᱮ ᱟᱨ ᱵᱚᱭᱚᱥ ᱛᱟᱦᱮᱱ ᱨᱮᱜᱮ ᱵᱟᱹᱦᱩ ᱡᱚᱝ ᱢᱮ ᱟᱨ ᱪᱮᱫ ᱠᱚ ᱢᱮᱱᱟ? ᱟᱨ ᱪᱤᱠᱟᱹᱱ ᱪᱟᱠᱟᱲ ᱛᱟᱦᱮᱱ ᱨᱮᱜᱮ ᱢᱟᱱᱮ ᱮᱨᱟ ᱠᱚ ᱟᱹᱜᱩ ᱠᱚᱢᱮ᱾ ᱟᱨ ᱧᱟᱢᱚᱜ ᱠᱟᱱ ᱨᱮᱜᱮ ᱡᱚᱢ ᱠᱟᱜ ᱢᱮ᱾ ᱧᱟᱢᱚᱜ ᱠᱟᱱ ᱨᱮᱜᱮ ᱡᱚᱢ ᱠᱟᱜ ᱢᱮ, ᱫᱟᱠᱟ ᱱᱟ ᱨᱩᱴᱤ ᱠᱚ᱾ ᱵᱟᱭ ᱧᱟᱢᱚᱜ ᱠᱟᱱ ᱨᱮᱜᱮ ᱡᱚᱢ᱾ ᱵᱟᱭ ᱧᱟᱢᱚᱜ ᱠᱟᱱ ᱫᱚ ᱚᱠᱟᱨᱮᱢ ᱡᱚᱢᱟ? ᱱᱤᱛᱚᱜ ᱫᱚ ᱴᱟᱭᱤᱢ ᱫᱚ 10 ᱵᱟᱡᱮ ᱥᱟᱰᱮ ᱜᱚᱫ ᱮᱱᱟ ᱛᱟᱵᱚᱱ, ᱟᱨ ᱰᱤᱱᱟᱨ ᱠᱚ ᱞᱟᱧᱪ ᱠᱚ ᱡᱚᱛᱚᱣᱟᱜ ᱞᱮ ᱦᱩᱭ ᱪᱷᱤᱸᱰᱟᱹᱣ ᱜᱚᱫ ᱠᱮᱜᱼᱟ᱾ ᱠᱷᱟᱹᱞᱤ ᱱᱤᱛᱚᱜ ᱡᱟᱹᱯᱤᱫ ᱜᱮ ᱵᱟᱹᱠᱤ ᱢᱮᱱᱟᱜᱼᱟ᱾ ᱟᱨ ᱡᱮ ᱡᱟᱦᱟᱨ ᱡᱟᱭᱜᱟ ᱠᱚᱞᱮ ᱦᱟᱢᱮᱴ ᱟᱠᱟᱫ, ᱠᱷᱟᱹᱞᱤ ᱱᱤᱛᱚᱜ ᱫᱚ ᱚᱱᱟ ᱥᱟᱱᱟᱝ ᱚᱜᱼᱟ ᱞᱮ, ᱜᱚᱞᱴᱷᱟᱣ ᱟᱞᱮ᱾ ᱦᱚᱞᱟ ᱧᱤᱫᱟᱹ ᱵᱮᱥ ᱴᱷᱤᱠ ᱵᱟᱞᱮ ᱡᱟᱹᱯᱤᱫ ᱟᱠᱟᱫᱼᱟ᱾ ᱥᱟᱱᱟᱝ ᱫᱚ ᱵᱟᱹᱧ ᱢᱮᱱᱟ᱾ ᱟᱪᱪᱷᱟ, ᱜᱤᱛᱤᱡᱼᱟ ᱱᱟᱦᱟᱜ ᱞᱮ᱾ ᱦᱳᱭ᱾ ᱜᱤᱛᱤᱡᱼᱟ ᱱᱟᱦᱟᱜ ᱞᱮ ᱵᱮᱥ ᱛᱮᱜᱮ, ᱱᱟᱯᱟᱭ ᱛᱮᱜᱮ᱾ ᱟᱨ ᱦᱚᱞᱟ ᱜᱚᱴᱟ ᱡᱟᱦᱟᱸᱭ ᱵᱩᱞ ᱦᱚᱲ ᱴᱟᱴᱠᱟ᱾ ᱦᱚᱞᱟ ᱧᱤᱫᱟᱹ ᱵᱟᱞᱮ ᱡᱟᱹᱯᱤᱫ ᱟᱠᱟᱫᱼᱟ, ᱞᱟᱜᱽᱲᱮ ᱠᱚ ᱮᱱᱮᱡ ᱠᱟᱱᱟ ᱛᱟᱦᱮᱸᱫ ᱠᱚᱲᱟ ᱠᱚ᱾ ᱟᱫᱚ ᱛᱮᱦᱮᱧ ᱫᱚ ᱟᱬᱜᱟ ᱫᱷᱟᱨᱟ ᱨᱮᱞᱮ ᱡᱟᱹᱯᱤᱫᱟ, 10ᱴᱟ ᱦᱩᱭᱱᱟ᱾ ᱟᱨ ᱫᱟ, ᱟᱢ ᱫᱚ ᱟᱢᱟᱜ ᱡᱟᱭᱜᱟ ᱫᱚ ᱚᱠᱟ ᱥᱮᱫ ᱨᱮ? ᱱᱤᱭᱟᱹ ᱠᱚᱨᱮ ᱞᱮ ᱧᱟᱢᱟ᱾ ᱡᱟᱭᱜᱟ ᱢᱟ ᱵᱟᱯᱮ ᱮᱢ ᱟᱠᱟᱫ ᱛᱤᱧᱟ, ᱚᱠᱟᱨᱮᱧ ᱡᱟᱹᱯᱤᱫᱟ? ᱟᱫᱚ ᱟᱹᱰᱤ ᱢᱟᱨᱟᱝ ᱡᱟᱭᱜᱟ ᱠᱟᱱᱟ, ᱡᱟᱦᱟᱸ ᱨᱮᱜᱮᱢ ᱠᱩᱥᱤᱭᱟᱜᱼᱟ ᱚᱸᱰᱮ ᱜᱮ ᱜᱤᱛᱤᱡ ᱢᱮ᱾ ᱦᱮᱸ᱾ ᱚᱸᱰᱮ ᱜᱮ ᱜᱤᱛᱤᱡ ᱢᱮ᱾ ᱦᱳᱭ, ᱴᱷᱤᱠ ᱜᱮᱭᱟ, ᱚᱸᱰᱮ ᱡᱟᱦᱟᱸ ᱨᱮᱜᱮᱧ ᱧᱟᱢᱟ ᱚᱸᱰᱮ ᱜᱮ ᱜᱤᱛᱤᱡ ᱠᱟᱱᱟ, ᱪᱤᱠᱟᱹᱭᱟ? ᱦᱳᱭ ᱛᱚ᱾ ᱥᱮ ᱵᱟᱝ ᱜᱮ? ᱜᱤᱛᱤᱡ ᱢᱟ ᱦᱩᱭᱩᱜ ᱜᱮᱭᱟ, ᱡᱟᱹᱯᱤᱫ ᱢᱟ ᱦᱩᱭᱩᱜ ᱜᱮᱭᱟ ᱛᱚ᱾ ᱦᱳᱭ ᱛᱚ, ᱟᱫᱚ ᱛᱮᱦᱮᱧ ᱫᱚ ᱡᱟᱹᱥᱛᱤ ᱜᱷᱟᱹᱲᱤᱡ ᱫᱚ ᱵᱟᱵᱚ ᱜᱟᱞᱚᱪᱟ᱾ ᱦᱮᱸ, ᱵᱟᱵᱚ ᱴᱟᱭᱤᱢ ᱠᱚᱦᱚᱸ ᱦᱩᱭ ᱡᱟᱣᱨᱟᱜ ᱠᱟᱱᱟ᱾ ᱦᱳᱭ, ᱦᱳᱭ᱾ ᱟᱨ ᱚᱠᱚᱭ? ᱫᱟ, ᱫᱟ᱾ ᱦᱳᱭ᱾ ᱟᱨ ᱵᱚᱠᱚᱧ ᱛᱤᱠᱤᱱ ᱦᱚᱸᱠᱤᱱ ᱜᱚᱞᱴᱷᱟᱣ ᱟᱠᱟᱱᱟ, ᱜᱤᱛᱤᱡ ᱟᱠᱟᱱᱟ ᱠᱤᱱ, ᱥᱟᱸᱰᱟᱝ ᱫᱚ ᱵᱟᱹᱠᱤᱱ ᱥᱟᱸᱰᱟᱝ ᱠᱟᱱᱟ᱾ ᱟᱨ ᱜᱚᱨᱟ ᱫᱟ, ᱢᱟ ᱛᱚᱵᱮ ᱛᱮᱦᱮᱧ ᱦᱚᱸ ᱜᱩᱰ ᱱᱟᱭᱤᱴ᱾ Good night. ᱵᱚᱠᱚᱧ, ᱜᱩᱰ ᱱᱟᱭᱤᱴ᱾ Good night. ᱟᱨ ᱤᱧᱟᱹᱜ ᱡᱟᱭᱜᱟ ᱫᱚ ᱦᱟᱸᱜ ᱱᱮᱜᱼᱮ ᱱᱮᱛᱮ ᱨᱮ, ᱵᱷᱤᱛᱟᱹᱨ ᱥᱮᱫ ᱨᱮ ᱛᱟᱵᱚᱱ᱾ ᱱᱮ ᱱᱚᱰᱮ ᱫᱚ ᱦᱟᱸᱜ ᱤᱧᱟᱹᱜ ᱡᱟᱭᱜᱟ ᱠᱟᱱᱟ, ᱱᱚᱰᱮ ᱫᱚ ᱦᱟᱸᱜ ᱩᱱᱤ ᱵᱤᱡᱚᱭ ᱵᱚᱠᱚᱧᱟᱜ ᱡᱟᱭᱜᱟ ᱠᱟᱱᱟ, ᱟᱨ ᱱᱚᱰᱮ ᱫᱚ ᱵᱩᱫᱷᱮᱥᱚᱨ ᱫᱟᱫᱟ᱾ ᱟᱨ ᱦᱟᱸᱰᱮ ᱫᱚ ᱤᱭᱟᱹ ᱠᱟᱱᱟ, ᱰᱚᱠᱴᱚᱨ ᱠᱟᱱᱟᱭ, ᱱᱩᱭ ᱢᱮᱰᱤᱠᱮᱞ ᱰᱚᱠᱴᱚᱨ ᱫᱚ ᱵᱟᱝ ᱠᱟᱱᱟ, ᱧᱩᱛᱩᱢ ᱜᱮᱛᱟᱭ ᱦᱟᱸᱜ ᱰᱚᱠᱴᱚᱨ᱾ ᱰᱚᱠᱴᱚᱨ ᱥᱟᱨ, ᱡᱟᱹᱯᱤᱫ ᱠᱮᱜᱼᱟᱢ? ᱢᱮᱱᱟᱢ ᱜᱮᱭᱟ ᱛᱚ? ᱟᱪᱪᱷᱟ, ᱴᱷᱤᱠ ᱜᱮᱭᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱚᱠᱛᱚ ᱟᱨ ᱛᱮᱦᱮᱧᱟᱜ ᱫᱤᱱ ᱫᱚ ᱱᱮᱰᱮ ᱜᱮᱵᱚ ᱢᱩᱪᱟᱹᱫ ᱧᱚᱜ ᱠᱟᱜᱼᱟ᱾ ᱟᱨ ᱚᱱᱮ ᱚᱱᱠᱟ ᱜᱟᱯᱟ ᱱᱟᱦᱟᱜ ᱯᱷᱟᱭᱱᱮᱞ ᱢᱟᱦᱟ ᱫᱤᱱ ᱠᱟᱱᱟ, ᱜᱟᱯᱟ ᱱᱟᱦᱟᱜ ᱞᱮ ᱮᱱᱮᱡᱼᱟ᱾ ᱯᱷᱟᱭᱱᱮᱞ ᱫᱚ ᱪᱮᱫ ᱪᱤᱠᱟᱹᱜ ᱠᱟᱱᱟ ᱚᱱᱟ ᱚᱠᱛᱚ ᱜᱮ ᱱᱟᱦᱟᱜ ᱞᱟᱹᱭᱟ᱾ ᱟᱨ ᱚᱠᱚᱭ ᱥᱟᱞᱟᱜ ᱢᱮᱱᱟᱜᱼᱟ ᱚᱱᱟ ᱫᱚ ᱜᱟᱯᱟ ᱵᱞᱚᱜ ᱨᱮᱜᱮ ᱱᱟᱦᱟᱜ ᱤᱧ ᱞᱟᱹᱭ ᱟᱯᱮᱭᱟ ᱛᱟᱵᱚᱱ᱾ ᱟᱨ ᱪᱮᱫ ᱞᱮᱠᱟ? हे प्रभु, हाँ। हे हरिराम, ये क्या हुआ? हाँ। क्या हुआ? गमछा में खुल गया लेकिन। ᱵᱚᱠᱚᱧ, ᱟᱹᱰᱤ ᱪᱮᱦᱨᱟ ᱨᱚᱲ, ᱢᱟᱥᱮ ᱟᱨ ᱫᱚᱦᱲᱟ ᱨᱚᱲ ᱢᱮ᱾ ᱵᱟᱝᱟ, ᱢᱚᱡᱟ ᱫᱷᱟᱨᱟ ᱨᱚᱲ ᱢᱮ᱾ ᱤᱭᱟᱹ ᱫᱚᱧ ᱵᱩᱡᱷᱟᱹᱣ, ᱞᱟᱸᱜᱟ ᱜᱤᱧ ᱵᱩᱡᱷᱟᱹᱣ ᱠᱮᱫᱟ, ᱚᱸᱰᱮ ᱤᱭᱟᱹᱧ ᱪᱟᱞᱟᱣ ᱮᱱᱟ, ᱵᱚᱨᱚᱭᱮᱱᱟᱹᱧ᱾ ᱦᱮᱸ, ᱦᱮᱸ᱾ ᱵᱷᱩᱛ ᱠᱚᱧ ᱢᱮᱱᱮᱫ ᱢᱮᱱᱟᱜ ᱠᱚᱣᱟ ᱪᱮ, ᱫᱟᱹᱲ ᱩᱰᱩᱠ ᱮᱱᱟᱹᱧ ᱛᱟᱭᱱᱚᱢ᱾ ᱟᱫᱚ ᱴᱷᱤᱠ ᱜᱮᱭᱟ, ᱜᱟᱯᱟ ᱯᱷᱟᱭᱱᱟᱞ ᱢᱟᱦᱟ ᱫᱤᱱ ᱠᱟᱱᱟ, ᱜᱟᱯᱟ 26 ᱛᱟᱹᱨᱤᱠᱷ ᱠᱟᱱᱟ, ᱟᱨ ᱦᱟᱸᱰᱮ ᱥᱮᱢᱤ ᱯᱷᱟᱭᱱᱟᱞᱤᱥᱴ ᱦᱟᱸᱰᱮ ᱠᱟᱛᱷᱟᱨᱚ ᱵᱳᱠᱟᱨᱳ ᱨᱮᱦᱚᱸ ᱞᱮ ᱨᱟᱠᱟᱵ ᱞᱮᱱᱟ, ᱚᱸᱰᱮ ᱢᱟ ᱵᱟᱞᱮ ᱥᱮᱱᱚᱜ ᱠᱟᱱᱟ᱾ ᱟᱫᱚ ᱜᱟᱯᱟ ᱦᱟᱸᱜ ᱫᱤᱱ ᱜᱮ ᱠᱚᱯᱚᱱᱰᱚ ᱱᱚᱣᱟ ᱥᱩᱱᱫᱚᱨᱜᱚᱲ ᱰᱤᱥᱴᱨᱤᱠᱴ ᱨᱮ ᱜᱟᱯᱟ ᱢᱮᱪ ᱛᱟᱞᱮ ᱟᱞᱮᱭᱟᱜ ᱪᱮᱫ ᱪᱮᱠᱟᱜ ᱠᱟᱱᱟ, ᱚᱱᱟ ᱚᱠᱛᱚ ᱜᱮᱞᱮ ᱜᱟᱯᱟ ᱦᱟᱸᱜ ᱵᱞᱚᱜ ᱵᱷᱤᱰᱤᱭᱳ ᱱᱟᱦᱟᱜ ᱚᱱᱟ ᱫᱚ ᱞᱟᱹᱭ ᱟᱯᱮᱭᱟᱹᱧ ᱱᱤᱦᱟᱹᱛ ᱜᱮ᱾ ᱟᱫᱚ ᱱᱤᱛᱚᱜ ᱫᱚ ᱡᱟᱹᱯᱤᱫ ᱴᱟᱭᱤᱢ ᱥᱮᱴᱮᱨ ᱟᱠᱟᱱᱟ ᱟᱨ ᱜᱤᱛᱤᱡ ᱟᱞᱮ, ᱱᱟᱣᱟ ᱱᱟᱣᱟ ᱠᱩᱠᱢᱩ ᱠᱚᱞᱮ ᱧᱮᱞᱟ ᱟᱨ ᱜᱟᱯᱟ ᱥᱮᱛᱟᱜ ᱮᱵᱷᱮᱱ ᱠᱟᱛᱮᱫ ᱠᱤᱪᱷᱤ ᱯᱷᱨᱮᱥ ᱵᱟᱲᱟ ᱠᱟᱛᱮᱫ ᱱᱟᱦᱟᱜ ᱨᱮᱰᱤᱜ ᱟᱞᱮ᱾ ᱛᱚ ᱛᱮᱦᱮᱧᱟᱜ ᱫᱚ ᱚᱠᱛᱚ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾